ᱟᱯᱮ ᱡᱚᱛᱚ ᱠᱚ ᱡᱤᱥᱩ ᱢᱟᱨᱟᱝ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱦᱳᱯ ᱯᱷᱚᱨ ᱥᱟᱱᱛᱷᱟᱞ ᱪᱮᱱᱮᱞ ᱨᱮ ᱟᱯᱮ ᱯᱮ ᱦᱮᱡ ᱟᱠᱟᱱᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱤᱧ ᱮᱢᱟ ᱯᱮ ᱠᱟᱱᱟ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ ᱠᱷᱚᱱ ᱤᱧ ᱨᱚᱲ ᱮᱫᱟ, ᱟᱨ ᱛᱮᱦᱮᱧᱟᱜ ᱥᱟᱱᱛᱷᱟᱞᱤ ᱵᱟᱭᱵᱮᱞ ᱥᱴᱟᱰᱤ ᱨᱮ ᱫᱮᱞᱟ ᱞᱟᱦᱟ ᱥᱮᱫ ᱵᱚᱱ ᱪᱟᱞᱟᱜᱼᱟ᱾ ᱟᱯᱮ ᱛᱤᱱᱟᱹᱜ ᱦᱚᱲ ᱯᱮ ᱦᱮᱡ ᱟᱠᱟᱱᱟ ᱯᱮᱱᱮ ᱫᱤᱥᱚᱢ ᱠᱷᱚᱱ, ᱵᱷᱟᱨᱚᱛ ᱠᱷᱚᱱ, ᱵᱟᱝᱞᱟᱫᱮᱥ ᱠᱷᱚᱱ ᱥᱮ ᱱᱮᱯᱟᱞ ᱠᱷᱚᱱ, ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱨ ᱫᱮᱞᱟ ᱤᱥᱚᱨ ᱥᱮᱫ ᱵᱚᱱ ᱠᱚᱭᱚᱜᱟ, ᱠᱚᱭ ᱡᱚᱝ ᱨᱮᱵᱚᱱ ᱪᱟᱞᱟᱜᱼᱟ, ᱡᱮᱢᱚᱱ ᱩᱱᱤᱭᱟᱜ ᱠᱟᱛᱷᱟ ᱦᱚᱛᱮ ᱛᱮ ᱵᱷᱳᱨ ᱵᱚᱱ ᱧᱟᱢ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱤᱥᱚᱨ ᱵᱟᱵᱟ, ᱟᱢ ᱞᱮ ᱥᱟᱨᱦᱟᱣ ᱮᱢᱮᱫ ᱠᱟᱱᱟ ᱛᱮᱦᱮᱧᱟᱜ ᱫᱤᱱ ᱞᱟᱹᱜᱤᱫ᱾ ᱛᱮᱦᱮᱧ ᱢᱤᱫᱴᱮᱡ ᱢᱚᱡᱽ ᱫᱤᱱ, ᱢᱚᱡᱽ ᱚᱠᱛᱮ ᱟᱢᱮᱢ ᱮᱢ ᱠᱟᱜ ᱞᱮᱭᱟ, ᱡᱮᱢᱚᱱ ᱟᱢᱟᱜ ᱠᱟᱛᱷᱟ ᱠᱚ ᱥᱮᱫ ᱠᱷᱚᱱ ᱯᱨᱚᱵᱷᱩ ᱩᱥᱠᱩᱨ ᱞᱮ ᱧᱟᱢ, ᱟᱨ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱨᱦᱚᱸ ᱢᱚᱡᱽ ᱧᱚᱜ ᱛᱮ ᱟᱢᱟᱜ ᱵᱩᱫ ᱟᱨ ᱟᱹᱠᱤᱞ ᱛᱮ ᱡᱮᱢᱚᱱ ᱞᱮ ᱛᱟᱲᱟᱢ ᱤᱫᱤ ᱫᱟᱲᱮᱭᱟᱜ, ᱚᱱᱟ ᱞᱟᱹᱜᱤᱫ ᱛᱮ ᱢᱤᱫᱴᱮᱡ ᱟᱹᱰᱤ ᱢᱚᱡᱽ ᱚᱯᱥᱚᱨᱮᱢ ᱮᱢ ᱠᱟᱣ ᱞᱮᱭᱟ᱾ ᱚᱱᱟ ᱞᱟᱹᱜᱤᱫ ᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱟᱢ ᱜᱮ ᱟᱞᱮ ᱨᱮᱱ ᱵᱟᱵᱟᱧᱪᱟᱣᱤᱡ ᱠᱟᱱᱟᱢ᱾ ᱡᱟᱭᱡᱩᱜᱽ ᱦᱟᱹᱵᱤᱡ ᱢᱤᱫ ᱠᱟᱱ ᱛᱟᱦᱮᱱᱮᱢ ᱤᱥᱥᱚᱨ ᱟᱢ ᱠᱟᱱ ᱜᱮᱭᱟᱢ᱾ ᱟᱨ ᱟᱢᱟᱜ ᱜᱚᱜ ᱠᱟᱛᱷᱟ ᱟᱞᱮ ᱠᱚ ᱛᱩᱞᱩᱡ ᱢᱮᱱᱟᱜᱼᱟ᱾ ᱟᱢᱮᱢ ᱢᱮᱱ ᱠᱟᱫᱟ ᱡᱮ ᱟᱢ ᱟᱞᱮ ᱠᱚ ᱥᱚᱸᱜᱮᱢ ᱛᱟᱦᱮᱱᱟ᱾ ᱯᱨᱚᱵᱷᱩ, ᱛᱤᱦᱤᱧ ᱦᱚᱸ ᱫᱮ ᱟᱢᱟᱜ ᱡᱤᱣᱮᱫ ᱠᱟᱛᱷᱟ ᱟᱞᱮ ᱟᱹᱭᱩᱨ ᱞᱟᱹᱜᱤᱫ ᱛᱮ ᱟᱢ ᱜᱮ ᱮᱢᱟᱣᱟᱞᱮ ᱢᱮ, ᱜᱚᱲᱚᱣᱟᱞᱮ ᱢᱮ᱾ ᱵᱟᱹᱲᱛᱤ ᱪᱮᱫ ᱤᱧ ᱠᱚᱭᱟ ᱯᱨᱚᱵᱷᱩ, ᱱᱤᱭᱟᱹ ᱦᱩᱰᱤᱧ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱪᱟᱞᱟᱣᱮᱱ ᱫᱚᱢ ᱛᱤᱨᱮ ᱤᱧ ᱯᱨᱚᱪᱟᱨᱮᱫ ᱠᱟᱱ ᱛᱟᱦᱮᱱᱟ, ᱡᱩᱫᱤ ᱵᱚᱱ ᱫᱤᱥᱟᱹᱭᱮᱫ ᱠᱟᱱ ᱠᱷᱟᱡ, ᱤᱧ ᱫᱚ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱢᱟᱨᱠᱩᱥ ᱮ ᱚᱞ ᱠᱟᱜ ᱚᱱᱟ ᱵᱷᱟᱜᱮ ᱥᱚᱢᱵᱟᱫ ᱠᱷᱚᱡ ᱞᱟᱜᱟᱛᱟᱨ, ᱠᱨᱚᱢᱚᱥᱚ ᱯᱟᱹᱦᱤᱞ ᱚᱫᱷᱭᱟᱭ ᱠᱷᱚᱡ ᱫᱚᱥᱟᱨ ᱚᱫᱷᱭᱟᱭ, ᱤᱱᱟᱹ ᱠᱟᱛᱮ ᱛᱮᱥᱟᱨ ᱦᱟᱹᱴᱤᱧ, ᱯᱩᱱᱟᱜ ᱦᱟᱹᱴᱤᱧ, ᱚᱱᱟ ᱞᱟᱜᱟᱛᱟᱨ ᱵᱚᱱ ᱪᱮᱫ ᱤᱫᱤᱭᱮᱫᱟ ᱟᱨ ᱚᱫᱷᱭᱚᱱ ᱤᱫᱤᱭᱮᱫᱟ᱾ ᱟᱨ ᱥᱚᱢᱚᱭ ᱥᱚᱢᱚᱭ ᱨᱮ ᱵᱤᱥᱮᱥ ᱵᱤᱥᱮᱥ ᱵᱤᱥᱚᱭ ᱦᱚᱸ ᱟᱵᱚ ᱫᱚᱵᱚᱱ ᱟᱸᱡᱚᱢᱮᱫ ᱠᱟᱱᱟ᱾ ᱟᱫᱚ ᱛᱤᱦᱤᱧ ᱚᱠᱟᱴᱟᱜ ᱪᱟᱞᱟᱣᱮᱱ ᱫᱚᱢ ᱵᱚᱱ ᱧᱮᱞ ᱞᱮᱫᱟ, ᱚᱱᱟ ᱠᱷᱚᱡ ᱞᱟᱦᱟ ᱥᱮᱫ ᱧᱮᱞ ᱞᱟᱹᱜᱤᱫ ᱵᱚᱱ ᱠᱩᱨᱩᱢᱩᱴᱩᱭᱟ᱾ ᱟᱨ ᱛᱤᱦᱤᱧᱟᱜ ᱵᱷᱟᱜᱽ ᱚᱠᱟᱴᱟᱜ ᱫᱚ ᱧᱟᱢᱚᱜᱚᱜ ᱠᱟᱱᱟ, ᱚᱱᱟ ᱫᱚ ᱯᱩᱱ ᱦᱟᱹᱴᱤᱧ ᱨᱮᱱᱟᱜ 26 ᱠᱟᱹᱞᱤ ᱠᱷᱚᱱ 29 ᱠᱟᱹᱞᱤ ᱦᱟᱹᱵᱤᱡ ᱵᱚᱱ ᱯᱟᱲᱦᱟᱣᱟ᱾ Mark chapter 4, verses 26 to 29. ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ ᱯᱩᱱ ᱦᱟᱹᱴᱤᱧ ᱨᱮᱱᱟᱜ 26 ᱠᱟᱹᱞᱤ ᱠᱷᱚᱱ 29 ᱠᱟᱹᱞᱤ ᱦᱟᱹᱵᱤᱡ᱾ ᱟᱫᱚ ᱤᱧ ᱯᱟᱲᱦᱟᱣᱮᱫ ᱛᱟᱵᱚᱱᱟ᱾ ᱱᱚᱰᱮ ᱱᱚᱝᱠᱟ ᱚᱞ ᱠᱟᱱᱟ, ᱡᱤᱥᱩ ᱫᱚ ᱟᱨᱦᱚᱸᱭ ᱢᱮᱛᱟᱫ ᱠᱚᱣᱟ, ᱤᱥᱥᱚᱨᱟᱜ ᱨᱟᱡᱽ ᱫᱚ ᱱᱚᱝᱠᱟ ᱞᱮᱠᱟᱱᱟ, ᱚᱱᱮ ᱢᱤᱫᱴᱮᱱ ᱦᱚᱲ ᱫᱚ ᱚᱛ ᱨᱮ ᱤᱛᱟᱹᱭᱮ ᱮᱨ ᱠᱮᱫ᱾ ᱩᱱᱤ ᱫᱚ ᱥᱤᱧ ᱟᱨ ᱧᱤᱫᱟᱹ ᱜᱤᱛᱤᱡᱚᱜ ᱟᱨ ᱵᱤᱨᱤᱫᱚᱜ ᱛᱮ ᱚᱠᱛᱮᱭᱮ ᱠᱷᱮᱢᱟᱣ ᱠᱮᱫᱟ᱾ ᱟᱨ ᱤᱱᱟᱹ ᱚᱠᱛᱮ ᱨᱮ ᱤᱛᱟᱹ ᱫᱚ ᱡᱟᱱᱟᱢ ᱠᱟᱛᱮ ᱦᱟᱨᱟᱭᱮᱱᱟ᱾ ᱢᱮᱱᱠᱷᱟᱱ ᱪᱤᱠᱟᱹᱛᱮ ᱦᱩᱭᱮᱱᱟ, ᱩᱱᱤ ᱫᱚ ᱵᱟᱭ ᱵᱟᱰᱟᱭ ᱞᱟᱜᱼᱟ᱾ ᱦᱟᱥᱟ ᱫᱚ ᱟᱡ ᱛᱮᱜᱮ ᱯᱷᱚᱥᱚᱞᱮ ᱡᱟᱱᱟᱢ ᱚᱪᱚ ᱠᱮᱫᱟ, ᱯᱟᱹᱦᱤᱞ ᱫᱚ ᱜᱟᱹᱪᱷᱤ, ᱚᱱᱟ ᱛᱟᱭᱚᱢ ᱜᱮᱞᱮ, ᱟᱨ ᱜᱮᱞᱮ ᱨᱮᱫᱚ ᱫᱟᱱᱟ ᱜᱮ᱾ ᱟᱫᱚ ᱯᱷᱚᱥᱚᱞ ᱵᱤᱞᱤᱭᱮᱱ ᱠᱷᱟᱱ ᱩᱱᱤ ᱫᱚ ᱫᱟᱛᱨᱚᱢ ᱮ ᱪᱟᱞᱟᱣ ᱠᱮᱫᱟ, ᱮᱱᱛᱮ ᱯᱷᱚᱥᱚᱞ ᱥᱟᱢᱴᱟᱣ ᱚᱠᱛᱮ ᱫᱚ ᱦᱩᱭ ᱮᱱᱟ᱾ ᱛᱤᱦᱤᱧ ᱚᱠᱟᱴᱟᱜ ᱵᱤᱥᱚᱭ ᱨᱮ ᱤᱧ ᱨᱚᱲ ᱥᱟᱱᱟᱭᱤᱫᱤᱧ ᱠᱟᱱᱟ, ᱚᱱᱟ ᱫᱚ ᱤᱧ ᱢᱮᱱ ᱫᱟᱲᱮᱭᱟᱜᱼᱟ, ᱦᱟᱨᱟᱜ ᱠᱟᱱ ᱤᱛᱟᱹ ᱨᱮᱭᱟᱜ ᱯᱷᱮᱱ᱾ ᱦᱟᱨᱟᱜ ᱠᱟᱱ ᱤᱛᱟᱹ ᱨᱮᱭᱟᱜ ᱯᱷᱮᱱ᱾ ᱞᱟᱜᱽᱵᱷᱟᱜᱽ ᱢᱤᱫ ᱞᱮᱠᱟ ᱜᱮ ᱟᱸᱡᱚᱢᱚᱜᱼᱟ᱾ ᱪᱟᱞᱟᱣᱮᱱ ᱫᱚᱢ ᱵᱚᱱ ᱧᱮᱞ ᱞᱮᱫᱟ ᱚᱛ ᱨᱮᱭᱟᱜ ᱯᱷᱮᱱ᱾ ᱟᱨ ᱚᱸᱰᱮ ᱤᱛᱟᱹ ᱮᱨ ᱵᱟᱵᱚᱛ ᱨᱮᱦᱚᱸ ᱵᱚᱱ ᱧᱮᱞ ᱞᱮᱫᱟ᱾ ᱟᱨ ᱛᱤᱦᱤᱧ ᱚᱠᱟᱴᱟᱜ ᱱᱚᱰᱮ ᱵᱚᱱ ᱧᱮᱞ ᱫᱟ, ᱚᱱᱟ ᱫᱚ ᱚᱠᱟᱴᱟᱜ ᱤᱛᱟᱹ ᱮᱨ ᱠᱟᱱᱟ, ᱚᱱᱟ ᱪᱮᱫ ᱞᱮᱠᱟᱛᱮ ᱦᱟᱨᱟᱜ ᱠᱟᱱ, ᱦᱟᱨᱟᱜ ᱠᱟᱱ ᱨᱮᱭᱟᱜ ᱤᱛᱟᱹ ᱨᱮᱭᱟᱜ ᱯᱷᱮᱱ ᱵᱟᱵᱚᱛ ᱨᱮᱵᱚᱱ ᱜᱟᱞᱢᱟᱨᱟᱣᱟ᱾ ᱱᱚᱣᱟ ᱨᱮᱭᱟᱜ ᱢᱟᱱᱮ ᱫᱚ ᱪᱮᱫ ᱠᱟᱱᱟ? ᱟᱵᱚ ᱚᱠᱚᱭ ᱢᱟᱹᱥᱤᱦᱤ ᱯᱟᱹᱛᱭᱟᱹᱣ ᱦᱚᱲ ᱠᱟᱱᱟ ᱵᱚᱱ, ᱥᱮ ᱢᱤᱥᱚᱱ ᱨᱮᱵᱚᱱ ᱤᱱᱵᱷᱚᱞᱵᱷ ᱠᱟᱱ, ᱵᱷᱟᱜᱮ ᱥᱚᱢᱵᱟᱫ ᱯᱨᱚᱪᱟᱨ ᱵᱟᱵᱚᱫ ᱛᱮᱵᱚᱱ ᱡᱟᱣ ᱜᱮᱵᱚᱱ ᱜᱟᱞᱢᱟᱨᱟᱣ ᱫᱟ᱾ ᱵᱷᱟᱜᱮ ᱥᱚᱢᱵᱟᱫ ᱯᱨᱚᱪᱟᱨ ᱚᱠᱛᱮ ᱨᱮ ᱢᱤᱫᱴᱮᱡ ᱟᱹᱰᱤ ᱢᱟᱨᱟᱝ ᱪᱤᱱᱛᱟᱹ ᱟᱵᱚ ᱴᱷᱮᱱ ᱡᱟᱣᱜᱮ ᱧᱮᱞ ᱧᱟᱢᱚᱜᱼᱟ᱾ ᱟᱨ ᱚᱱᱟ ᱪᱤᱱᱛᱟᱹ ᱫᱚ ᱱᱚᱣᱟ ᱠᱟᱱᱟ ᱡᱮ ᱵᱷᱟᱜᱮ ᱥᱚᱢᱵᱟᱫ ᱢᱟ ᱯᱨᱚᱪᱟᱨᱮᱱ, ᱢᱮᱱᱠᱷᱟᱱ ᱚᱱᱟ ᱨᱮᱭᱟᱜ ᱡᱚ ᱫᱚ ᱧᱮᱞ ᱧᱟᱢᱚᱜᱼᱟ ᱥᱮ ᱵᱟᱝ? ᱚᱱᱟ ᱨᱮᱭᱟᱜ ᱡᱚ ᱫᱚ ᱞᱮ ᱧᱟᱢᱟ ᱥᱮ ᱵᱟᱞᱮ ᱧᱟᱢᱟ? ᱚᱱᱟ ᱨᱮᱭᱟᱜ ᱪᱤᱱᱛᱟᱹ ᱡᱟᱣᱜᱮ ᱧᱟᱢᱚᱜᱼᱟ᱾ ᱡᱟᱦᱟᱸᱭ ᱜᱮ ᱱᱚᱣᱟ ᱪᱤᱱᱛᱟᱹ ᱨᱮᱫᱚ ᱠᱚ ᱛᱟᱦᱮᱱ ᱜᱮᱭᱟ᱾ ᱯᱚᱯᱚᱨᱪᱟᱨᱤ ᱫᱚ ᱢᱤᱫᱴᱮᱡ ᱡᱤᱣᱤᱫ ᱠᱟᱛᱷᱟ, ᱚᱱᱠᱟᱱᱟᱜ ᱠᱟᱛᱷᱟ ᱚᱠᱟᱴᱟᱜ ᱛᱮᱫᱚ ᱡᱤᱭᱚᱱ ᱢᱮᱱᱟᱜᱼᱟ, ᱚᱠᱟᱴᱟᱜ ᱛᱮᱫᱚ ᱟᱭᱢᱟ ᱦᱚᱲᱟᱜ ᱡᱤᱭᱚᱱ ᱵᱚᱫᱚᱞ ᱫᱟᱲᱮᱭᱟᱜᱼᱟ᱾ ᱡᱤᱣᱮᱫ ᱠᱟᱛᱷᱟ ᱠᱚᱭ ᱯᱨᱚᱪᱟᱨ ᱠᱚ ᱠᱟᱱᱟ ᱯᱨᱚᱪᱟᱨᱤᱡ ᱫᱚ ᱡᱤᱣᱮᱫ ᱠᱟᱛᱷᱟ ᱠᱚᱭ ᱯᱨᱚᱪᱟᱨᱮᱫ ᱠᱟᱱᱟ, ᱢᱮᱱᱠᱷᱟᱱ ᱱᱚᱣᱟ ᱫᱷᱟᱹᱨᱛᱤ ᱨᱮ ᱚᱠᱚᱭ ᱠᱟᱹᱭᱟᱱ ᱢᱟᱱᱣᱟ ᱠᱟᱱᱟ ᱠᱚ, ᱠᱟᱹᱭᱟᱱ ᱢᱟᱱᱣᱟ ᱫᱚ ᱚᱱᱟ ᱡᱤᱣᱮᱫ ᱠᱟᱛᱷᱟ ᱨᱮᱭᱟᱜ response ᱵᱟᱠᱚ ᱮᱢᱚᱜ ᱠᱷᱟᱱ ᱟᱹᱰᱤ ᱪᱤᱱᱛᱟᱹ ᱨᱮᱭᱟᱜ ᱵᱤᱥᱚᱭ ᱦᱩᱭᱩᱜᱚᱜ ᱠᱟᱱᱟ᱾ ᱟᱨ ᱯᱨᱚᱪᱟᱨᱤᱡ ᱞᱟᱹᱜᱤᱫ ᱱᱚᱣᱟ ᱫᱚ ᱢᱤᱫᱴᱮᱡ ᱫᱚ ᱟᱹᱰᱤ ᱵᱷᱟᱵᱽᱱᱟ ᱨᱮᱭᱟᱜ ᱢᱤᱫᱴᱮᱡ ᱚᱠᱛᱮ ᱦᱩᱭᱩᱜᱚᱜ ᱠᱟᱱᱟ᱾ ᱯᱨᱚᱪᱟᱨᱤᱡ ᱚᱠᱟᱴᱟᱜ ᱠᱟᱹᱢᱤᱭᱮᱫ ᱠᱟᱱ, ᱚᱱᱟ ᱫᱚ ᱟᱹᱰᱤ ᱢᱟᱨᱟᱝ ᱠᱟᱹᱢᱤ ᱠᱟᱱᱟ᱾ ᱮᱱᱛᱮ ᱧᱩᱛ ᱠᱷᱚᱱ ᱢᱟᱨᱥᱟᱞ ᱨᱮ ᱟᱹᱜᱩ ᱨᱮᱭᱟᱜ ᱠᱟᱹᱢᱤ, ᱠᱟᱹᱢᱤ ᱦᱚᱴᱚ ᱠᱟᱫᱟ᱾ ᱚᱠᱟᱴᱟᱜ ᱵᱮᱫᱷᱚᱨᱚᱢ ᱡᱤᱭᱚᱱ ᱠᱟᱱᱟ, ᱚᱱᱟ ᱡᱤᱭᱚᱱ ᱠᱷᱚᱱ ᱢᱤᱫᱴᱮᱡ ᱫᱷᱚᱨᱚᱢ ᱟᱱᱟᱜ ᱡᱤᱭᱚᱱ ᱨᱮ ᱞᱟᱦᱟᱭ ᱞᱟᱹᱜᱤᱫ ᱛᱮ ᱩᱱᱤ ᱫᱚ ᱯᱨᱚᱪᱟᱨ ᱟᱠᱟᱫᱟ᱾ ᱢᱮᱱᱠᱷᱟᱱ ᱡᱩᱫᱤ ᱚᱱᱟ ᱨᱮᱭᱟᱜ ᱡᱚᱵᱟᱵ ᱵᱟᱝ ᱧᱟᱢᱚᱜ ᱠᱷᱟᱡ, ᱚᱱᱟ ᱨᱮᱭᱟᱜ response ᱵᱟᱝ ᱧᱟᱢᱚᱜ ᱠᱷᱟᱡ, ᱚᱱᱟ ᱨᱮᱭᱟᱜ ᱯᱨᱚᱛᱭᱩᱛᱛᱚᱨ ᱵᱟᱝ ᱧᱟᱢᱚᱜ ᱠᱷᱟᱡ, ᱛᱚᱵᱮ ᱫᱚ ᱟᱹᱰᱤ ᱵᱷᱟᱵᱽᱱᱟ ᱜᱮ ᱟᱹᱭᱠᱟᱹᱜᱼᱟ, ᱟᱹᱰᱤ ᱪᱤᱱᱛᱟᱹ ᱜᱮ ᱟᱹᱭᱠᱟᱹᱜᱼᱟ᱾ ᱟᱨ ᱯᱟᱥᱮᱡ ᱱᱚᱣᱟ ᱡᱤᱱᱤᱥ ᱫᱚ ᱡᱚᱛᱚ ᱦᱚᱲ ᱜᱮᱵᱚᱱ ᱵᱩᱡᱷᱟᱹᱣᱮᱫ ᱠᱟᱱ ᱜᱮᱭᱟ᱾ ᱯᱨᱚᱪᱟᱨᱤᱡ ᱫᱚ ᱢᱤᱫᱴᱮᱱ ᱚᱱᱠᱟᱱᱟᱜ ᱠᱟᱛᱷᱟᱭ ᱯᱨᱚᱪᱟᱨ ᱫᱟ, ᱚᱠᱟᱴᱟᱜ ᱛᱮᱫᱚ ᱠᱟᱹᱭ ᱨᱮᱭᱟᱜ ᱤᱠᱟᱹ ᱧᱟᱢᱚᱜᱚᱜ ᱵᱟᱵᱚᱫ ᱛᱮ ᱜᱟᱞᱢᱟᱨᱟᱣ ᱫᱟ᱾ ᱟᱨ ᱮᱠᱮᱱ ᱠᱟᱹᱭ ᱨᱮᱭᱟᱜ ᱤᱠᱟᱹᱭ ᱧᱟᱢᱟ, ᱤᱱᱟᱹ ᱢᱚᱛᱚ ᱫᱚ ᱵᱟᱝ, ᱢᱮᱱᱠᱷᱟᱱ ᱩᱱᱤ ᱫᱚ ᱵᱟᱧᱪᱟᱣᱮ ᱧᱟᱢ ᱚᱪᱚᱭ ᱞᱟᱹᱜᱤᱫ ᱡᱤᱣᱮᱫ ᱠᱟᱛᱷᱟᱭ ᱯᱨᱚᱪᱟᱨᱮᱫ ᱠᱟᱱᱟ᱾ ᱟᱨ ᱚᱱᱠᱟᱱᱟᱜ ᱠᱟᱹᱢᱤ ᱨᱮ ᱩᱱᱤ ᱫᱚ ᱢᱮᱱᱟᱭᱟ᱾ ᱟᱵᱚ ᱢᱤᱢᱤᱫ ᱦᱚᱲ ᱵᱚᱱ ᱵᱟᱰᱟᱭᱟ, ᱟᱵᱚᱣᱟᱜ ᱡᱟᱣᱜᱮ ᱠᱩᱨᱩᱢᱩᱴᱩ ᱛᱟᱦᱮᱱ ᱠᱟᱱᱟ ᱡᱮ ᱪᱤᱠᱟᱛᱮ ᱢᱤᱫᱴᱮᱡ ᱵᱮᱫᱷᱚᱨᱚᱢ ᱦᱚᱲ ᱤᱥᱥᱚᱨᱟᱜ ᱫᱷᱚᱨᱚᱢ ᱨᱮ ᱡᱮᱢᱚᱱ ᱦᱮᱡ ᱫᱟᱲᱮᱭᱟᱜ, ᱠᱟᱹᱭᱟᱱ ᱢᱟᱱᱣᱟ ᱡᱮᱢᱚᱱ ᱠᱟᱹᱭ ᱠᱷᱚᱱ ᱥᱟᱯᱷᱟ ᱚᱪᱚ ᱨᱮᱭᱟᱜ ᱟᱴᱠᱟᱨ ᱨᱮ ᱦᱮᱡ ᱫᱟᱲᱮᱭᱟᱜ᱾ ᱟᱵᱚᱣᱟᱜ ᱵᱷᱟᱹᱜᱤ ᱥᱚᱢᱵᱟᱫ ᱯᱟᱥᱱᱟᱣ, ᱯᱨᱚᱪᱟᱨ ᱨᱮᱭᱟᱜ ᱠᱩᱨᱩᱢᱩᱴᱩ ᱟᱫᱚᱢ ᱡᱚᱠᱷᱮᱡ ᱚᱱᱠᱟ ᱜᱮ ᱟᱹᱭᱠᱟᱹᱜᱼᱟ ᱡᱮ ᱯᱟᱥᱮᱡ ᱵᱮᱠᱟᱨ ᱱᱟ, ᱚᱱᱟ ᱫᱚ ᱯᱟᱥᱮᱡ ᱟᱹᱣᱲᱤᱭᱟᱜ ᱱᱟ, ᱚᱱᱠᱟ ᱵᱚᱱ ᱵᱩᱡᱷᱟᱹᱣᱟ, ᱚᱱᱠᱟ ᱵᱚᱱ ᱵᱟᱰᱟᱭᱟ᱾ ᱟᱫᱚᱢ ᱚᱠᱛᱮ ᱨᱮ ᱚᱱᱠᱟ ᱟᱹᱭᱠᱟᱹᱜᱼᱟ ᱡᱮ ᱟᱵᱚ ᱫᱚ ᱯᱟᱥᱮᱡ ᱟᱵᱚᱣᱟᱜ ᱚᱠᱟᱴᱟᱜ ᱠᱟᱛᱷᱟ ᱵᱚᱱ ᱯᱟᱥᱱᱟᱣ ᱠᱮᱫ, ᱤᱥᱥᱚᱨᱟᱜ ᱵᱷᱟᱜᱮ ᱥᱚᱢᱵᱟᱫ ᱵᱚᱱ ᱯᱟᱥᱱᱟᱣ ᱠᱮᱫ, ᱚᱱᱟ ᱫᱚ ᱯᱟᱥᱮᱡ ᱠᱚ ᱤᱱᱠᱟᱨ ᱠᱮᱫᱟ᱾ ᱵᱟᱠᱚ ᱟᱛᱟᱝ ᱞᱮᱫᱟ᱾ ᱤᱱᱠᱟᱨ ᱚᱪᱚᱜ ᱠᱟᱱᱟ ᱵᱚᱱ, ᱚᱱᱠᱟ ᱵᱚᱱ ᱟᱴᱠᱟᱨ ᱧᱟᱢ ᱮᱫᱟ᱾ ᱟᱵᱚᱣᱟᱜ ᱚᱠᱟᱴᱟᱜ ᱢᱮᱦᱱᱚᱛ ᱠᱟᱱ, ᱟᱵᱚᱣᱟᱜ ᱚᱠᱟᱴᱟᱜ ᱠᱩᱨᱩᱢᱩᱴᱩ ᱠᱟᱱ, ᱚᱱᱟ ᱠᱩᱨᱩᱢᱩᱴᱩ ᱨᱮᱭᱟᱜ ᱫᱚ ᱚᱠᱚᱭ ᱦᱚᱸ ᱢᱟᱱᱚᱛ ᱵᱟᱠᱚ ᱮᱢ ᱮᱫᱟ᱾ ᱤᱥᱚᱨᱟᱜ ᱠᱟᱛᱷᱟ ᱪᱟᱦᱮ ᱯᱩᱞᱯᱤᱴ ᱠᱷᱚᱱ ᱯᱨᱚᱪᱟᱨ ᱦᱩᱭᱩᱜ ᱠᱟᱱ, ᱪᱟᱦᱮ ᱱᱚᱣᱟ ᱪᱮᱱᱮᱞ ᱠᱷᱚᱱ ᱯᱨᱚᱪᱟᱨ ᱦᱩᱭᱩᱜ ᱠᱟᱱ, ᱪᱟᱦᱮ ᱡᱟᱦᱟᱸᱭ ᱱᱤᱡᱮ ᱨᱩᱯ ᱨᱮ ᱜᱟᱞᱢᱟᱨᱟᱣ ᱜᱟᱞᱢᱟᱨᱟᱣ ᱛᱮ ᱯᱨᱚᱪᱟᱨ ᱦᱩᱭᱩᱜ ᱠᱟᱱ, ᱚᱱᱟ ᱫᱚ ᱢᱤᱫᱴᱮᱡ ᱟᱹᱰᱤ ᱵᱷᱮᱫ ᱟᱱᱟᱜ ᱠᱟᱹᱢᱤ ᱠᱟᱱᱟ᱾ ᱟᱹᱰᱤ ᱨᱚᱦᱚᱥᱭᱚᱢᱚᱭ ᱠᱟᱹᱢᱤ ᱚᱸᱰᱮ ᱦᱩᱭᱩᱜᱚᱜ ᱠᱟᱱᱟ᱾ ᱟᱨ ᱚᱱᱟ ᱛᱮ ᱛᱤᱦᱤᱧ ᱱᱚᱣᱟ ᱵᱟᱵᱚᱛ ᱨᱮᱵᱚᱱ ᱜᱟᱞᱢᱟᱨᱟᱣᱟ, ᱦᱟᱨᱟᱜ ᱠᱟᱱ ᱤᱛᱟᱹ ᱨᱮᱭᱟᱜ ᱯᱷᱮᱱ ᱪᱮᱫ ᱠᱟᱱᱟ? ᱤᱛᱟᱹ ᱫᱚ ᱤᱥᱥᱚᱨᱟᱜ ᱠᱟᱛᱷᱟ ᱠᱟᱱᱟ, ᱵᱷᱟᱜᱮ ᱥᱚᱢᱵᱟᱫ ᱠᱟᱱᱟ᱾ ᱟᱨ ᱱᱚᱣᱟ ᱫᱷᱟᱹᱨᱛᱤ ᱨᱮᱱ ᱢᱟᱱᱣᱟ ᱫᱚ ᱚᱱᱟ ᱵᱟᱠᱚ ᱧᱮᱞ ᱧᱟᱢ ᱫᱟᱲᱮᱭᱟᱜ ᱠᱟᱱᱟ᱾ ᱢᱮᱱᱠᱷᱟᱱ ᱚᱱᱟ ᱤᱛᱟᱹ ᱚᱠᱟᱴᱟᱜ ᱫᱚ ᱮᱨ ᱠᱟᱱ, ᱚᱱᱟ ᱡᱤᱣᱮᱫ ᱠᱟᱛᱷᱟ ᱚᱠᱟᱴᱟᱜ ᱫᱚ, ᱡᱟᱦᱟᱸᱭᱟᱜ ᱢᱚᱱᱮ ᱚᱱᱛᱚᱨ ᱨᱮ, ᱡᱟᱦᱟᱸᱭᱟᱜ ᱚᱛ ᱨᱮ, ᱚᱛ ᱢᱚᱛᱞᱚᱵ ᱢᱚᱱᱮ ᱚᱱᱛᱚᱨ ᱨᱮ ᱮᱨ ᱠᱟᱱ ᱠᱷᱟᱡ, ᱚᱱᱟ ᱤᱛᱟᱹ ᱪᱮᱫ ᱞᱮᱠᱟᱛᱮ ᱚᱱᱟ ᱜᱚᱴᱟ ᱦᱚᱲᱢᱚᱭ ᱵᱚᱫᱚᱞᱮᱫ ᱠᱟᱱᱟ, ᱚᱱᱟ ᱫᱚ ᱯᱟᱥᱮ ᱢᱟᱱᱣᱟ ᱫᱚ ᱛᱤᱥ ᱨᱮᱜᱮ ᱵᱟᱭ ᱧᱮᱞ ᱫᱟᱲᱮᱭᱟᱜᱼᱟ᱾ ᱮᱱᱛᱮ ᱚᱱᱟ ᱠᱟᱹᱢᱤ ᱫᱚ ᱤᱥᱥᱚᱨᱟᱜ ᱠᱟᱹᱢᱤ ᱠᱟᱱᱟ᱾ ᱢᱟᱱᱣᱟ ᱫᱚ ᱛᱤᱥ ᱨᱮᱜᱮ ᱱᱚᱣᱟ ᱫᱚ ᱛᱤᱥ ᱨᱮᱜᱮ ᱵᱟᱭ ᱧᱮᱞ ᱫᱟᱲᱮᱭᱟᱜᱼᱟ, ᱪᱮᱫ ᱞᱮᱠᱟᱛᱮ ᱤᱛᱟᱹ ᱫᱚ ᱠᱟᱹᱢᱤᱭᱟ᱾ ᱪᱮᱫ ᱞᱮᱠᱟᱛᱮ ᱚᱠᱟᱴᱟᱜ ᱤᱛᱟᱹ ᱤᱥᱥᱚᱨᱟᱜ ᱠᱟᱛᱷᱟ ᱯᱟᱥᱱᱟᱣ ᱟᱠᱟᱱ, ᱨᱚᱲ ᱚᱪᱚ ᱟᱠᱟᱱ, ᱥᱮ ᱡᱟᱦᱟᱸ ᱥᱮᱫ ᱞᱮᱠᱟ ᱛᱮᱜᱮ ᱯᱨᱚᱪᱟᱨ ᱟᱠᱟᱱ, ᱚᱱᱟ ᱪᱮᱫ ᱞᱮᱠᱟᱛᱮ ᱠᱟᱹᱢᱤ ᱠᱟᱱᱟ ᱡᱟᱦᱟᱸᱭᱟᱜ ᱢᱚᱱᱮ ᱚᱱᱛᱚᱨ ᱨᱮ᱾ ᱟᱫᱚ ᱚᱱᱟ ᱵᱟᱵᱚᱛ ᱛᱮᱜᱮ ᱱᱚᱰᱮ ᱢᱤᱫ ᱵᱟᱨ ᱠᱟᱛᱷᱟ ᱪᱮᱫ ᱞᱟᱹᱜᱤᱫ ᱵᱚᱱ ᱠᱩᱨᱩᱢᱩᱴᱩᱭᱟ᱾ ᱡᱩᱫᱤ ᱵᱚᱱ ᱧᱮᱞ ᱞᱮᱠᱷᱟᱱ ᱱᱚᱰᱮ ᱱᱚᱝᱠᱟ ᱵᱟᱰᱟᱭᱚᱜ ᱠᱟᱱᱟ ᱡᱮ ᱚᱠᱟᱴᱟᱜ ᱵᱷᱟᱹᱜᱤ ᱥᱚᱢᱵᱟᱫ ᱯᱟᱥᱱᱟᱣ ᱟᱠᱟᱱ, ᱚᱠᱟᱴᱟᱜ ᱤᱛᱟᱹ ᱮᱨ ᱚᱪᱚ ᱟᱠᱟᱱ, ᱚᱛ ᱨᱮ ᱤᱛᱟᱹᱭ ᱮᱨ ᱠᱮᱫ ᱪᱟᱥᱟ ᱦᱚᱲ, ᱢᱤᱫᱴᱮᱱ ᱦᱚᱲ ᱫᱚ ᱚᱠᱚᱭ ᱫᱚ ᱚᱛ ᱨᱮ ᱤᱛᱟᱹᱭ ᱮᱨ ᱠᱮᱫ, ᱚᱱᱟ ᱮᱨ ᱛᱟᱭᱚᱢ ᱯᱮ ᱨᱚᱠᱚᱢ ᱛᱮ ᱚᱸᱰᱮ ᱫᱚ ᱚᱱᱟ ᱤᱛᱟᱹ ᱫᱚ ᱚᱸᱰᱮᱭ ᱠᱟᱹᱢᱤᱭᱟ᱾ ᱚᱱᱟ ᱤᱛᱟᱹ ᱛᱤᱨᱮ ᱚᱛ ᱵᱷᱤᱛᱨᱤ ᱨᱮ ᱵᱚᱞᱚᱜᱼᱟ, ᱯᱮ ᱨᱚᱠᱚᱢᱟᱜ ᱠᱟᱹᱢᱤ ᱚᱸᱰᱮ ᱦᱩᱭᱩᱜᱼᱟ᱾ ᱟᱨ ᱚᱱᱟ ᱠᱟᱹᱢᱤ ᱵᱟᱵᱚᱛ ᱨᱮᱵᱚᱱ ᱜᱟᱞᱢᱟᱨᱟᱣᱟ᱾ ᱛᱤᱦᱤᱧ ᱫᱚ ᱯᱟᱹᱦᱤᱞ ᱠᱟᱹᱢᱤ ᱵᱟᱵᱚᱛ ᱛᱮ ᱤᱧ ᱞᱟᱹᱭᱮᱫ ᱛᱟᱵᱚᱱᱟ᱾ ᱯᱮ ᱨᱚᱠᱚᱢᱟᱜ ᱠᱟᱹᱢᱤ ᱫᱚ ᱪᱮᱫ ᱪᱮᱫ ᱠᱚ ᱠᱟᱱᱟ? ᱯᱟᱹᱦᱤᱞᱟᱜ ᱠᱟᱹᱢᱤ, ᱛᱤᱨᱮ ᱚᱛ ᱨᱮ ᱤᱛᱟᱹ ᱮᱨᱮᱜᱚᱜ ᱠᱟᱱᱟ, ᱛᱚᱵᱮ ᱯᱟᱹᱦᱤᱞ ᱨᱚᱠᱚᱢ ᱠᱟᱹᱢᱤ ᱫᱚ ᱦᱩᱭᱩᱜ ᱠᱟᱱᱟ, ᱚᱱᱟ ᱠᱟᱹᱢᱤ ᱫᱚ ᱠᱚ ᱢᱮᱛᱟᱜᱼᱟ ᱟᱴᱟᱞ ᱠᱟᱹᱢᱤ, ᱦᱤᱱᱫᱤ ᱛᱮᱠᱚ ᱢᱮᱛᱟᱜᱼᱟ ᱟᱴᱟᱞ ᱠᱟᱹᱢᱤ᱾ ᱢᱮᱛᱟᱜ ᱢᱮ ᱵᱟᱝ ᱦᱟᱱᱛᱮ ᱱᱟᱛᱮ, ᱥᱛᱷᱤᱨ, ᱥᱛᱷᱤᱨ, ᱵᱟᱝ ᱦᱟᱱᱛᱮ ᱱᱟᱛᱮᱱᱟᱜ, ᱵᱟᱝ ᱦᱟᱱᱛᱮ ᱱᱟᱛᱮᱭᱟᱜ ᱚᱱᱠᱟᱱᱟᱜ ᱠᱟᱹᱢᱤ᱾ ᱟᱹᱰᱤ ᱠᱟᱡᱟᱠ ᱛᱮ ᱚᱱᱟ ᱠᱟᱹᱢᱤ ᱫᱚ ᱦᱩᱭᱩᱜ ᱠᱟᱱᱟ᱾ ᱡᱩᱫᱤ ᱵᱚᱱ ᱧᱮᱞ ᱞᱮᱠᱷᱟᱱ, 26 ᱟᱨ 27 ᱠᱟᱹᱞᱤ, ᱚᱸᱰᱮ ᱢᱮᱱᱫᱟ, ᱡᱤᱥᱩ ᱫᱚ ᱟᱨᱦᱚᱸ ᱢᱮᱛᱟᱫ ᱠᱚᱣᱟ, ᱤᱥᱥᱚᱨᱟᱜ ᱨᱟᱡᱽ ᱫᱚ ᱱᱚᱝᱠᱟ ᱞᱮᱠᱟᱱᱟ, ᱚᱱᱮ ᱢᱤᱫᱴᱮᱱ ᱦᱚᱲ ᱫᱚ ᱚᱛ ᱨᱮ ᱤᱛᱟᱹᱭᱮ ᱮᱨ ᱠᱮᱫ᱾ ᱩᱱᱤ ᱫᱚ ᱥᱤᱧ ᱟᱨ ᱧᱤᱫᱟᱹ ᱜᱤᱛᱤᱡᱚᱜ ᱟᱨ ᱵᱤᱨᱤᱫᱚᱜ ᱛᱮ ᱚᱠᱛᱮᱭᱮ ᱠᱷᱮᱢᱟᱣ ᱠᱮᱫᱟ᱾ ᱪᱮᱫ ᱞᱮᱠᱟᱛᱮ ᱩᱱᱤ ᱫᱚ ᱥᱚᱢᱚᱭᱮ ᱯᱟᱨᱚᱢ ᱫᱟ? ᱜᱤᱛᱤᱡᱚᱜ ᱟᱨ ᱵᱤᱨᱤᱫᱚᱜ ᱛᱮ ᱚᱠᱛᱮᱭᱮ ᱠᱷᱮᱢᱟᱣ ᱠᱮᱫᱟ᱾ ᱟᱨ ᱤᱱᱟᱹ ᱚᱠᱛᱮ ᱨᱮ ᱤᱛᱟᱹ ᱫᱚ ᱡᱟᱱᱟᱢ ᱠᱟᱛᱮ ᱦᱟᱨᱟᱭᱮᱱᱟ᱾ ᱢᱮᱱᱠᱷᱟᱱ ᱪᱤᱠᱟᱛᱮ ᱦᱩᱭᱮᱱᱟ, ᱩᱱᱤ ᱫᱚ ᱵᱟᱭ ᱵᱟᱰᱟᱭ ᱞᱟᱜᱼᱟ᱾ ᱱᱚᱣᱟ ᱵᱟᱨ ᱠᱟᱹᱞᱤ ᱛᱮ ᱚᱠᱟᱴᱟᱜ ᱡᱤᱱᱤᱥ ᱵᱚᱱ ᱵᱟᱰᱟᱭ ᱧᱟᱢ ᱫᱟ? ᱱᱚᱣᱟ ᱚᱠᱟᱴᱟᱜ ᱥᱛᱷᱤᱨ ᱠᱟᱹᱢᱤ ᱠᱟᱱᱟ, ᱵᱟᱝ ᱦᱟᱱᱛᱮ ᱱᱟᱛᱮᱜ ᱠᱟᱱᱟ᱾ ᱢᱤᱫᱴᱮᱡ ᱪᱟᱥᱟ ᱦᱚᱲ, ᱠᱤᱥᱟᱱ, ᱚᱠᱚᱭ ᱫᱚᱵᱚᱱ ᱢᱮᱱᱫᱟ, ᱠᱤᱥᱟᱱ ᱫᱚ ᱚᱛ ᱨᱮ ᱤᱛᱟᱹᱭᱮ ᱮᱨ ᱮᱫᱟ᱾ ᱢᱤᱫᱴᱮᱡ ᱪᱟᱥᱟ ᱦᱚᱲ, ᱟᱵᱚ ᱫᱚ ᱡᱚᱛᱚ ᱦᱚᱲ ᱱᱚᱣᱟ ᱡᱤᱱᱤᱥ ᱵᱚᱱ ᱵᱟᱲᱟᱭ ᱜᱮᱭᱟ, ᱮᱱᱛᱮ ᱟᱵᱚ ᱫᱚ ᱱᱟᱦᱮᱞ ᱨᱮᱭᱟᱜ ᱵᱟᱰᱟᱭ ᱢᱮᱱᱟᱜ ᱛᱟᱵᱚᱱᱟ, ᱚᱛ ᱨᱮᱭᱟᱜ ᱵᱟᱰᱟᱭ ᱢᱮᱱᱟᱜ ᱛᱟᱵᱚᱱᱟ, ᱥᱚᱢᱚᱭ ᱨᱮ ᱫᱟᱜᱟ ᱟᱨ ᱠᱷᱮᱛ ᱛᱮ ᱪᱟᱞᱟᱜ ᱦᱩᱭᱩᱜᱼᱟ, ᱮᱨ ᱦᱩᱭᱩᱜᱼᱟ, ᱡᱚᱱᱰᱨᱟ ᱮᱨ ᱦᱩᱭᱩᱜᱼᱟ, ᱥᱮ ᱦᱩᱲᱩ ᱮᱨ ᱦᱩᱭᱩᱜᱼᱟ, ᱜᱟᱹᱪᱷᱤ ᱵᱮᱱᱟᱣ ᱦᱩᱭᱩᱜᱼᱟ᱾ ᱱᱤᱭᱟᱹ ᱠᱚ ᱡᱤᱱᱤᱥ ᱵᱚᱱ ᱵᱟᱰᱟᱭ ᱜᱮᱭᱟ᱾ ᱟᱫᱚ ᱢᱤᱫᱴᱮᱡ ᱠᱤᱥᱟᱱ, ᱢᱤᱫᱴᱮᱡ ᱪᱟᱥᱟᱭᱤᱡ ᱫᱚ ᱚᱛ ᱨᱮ ᱤᱛᱟᱹᱭᱮ ᱮᱨ ᱫᱟ᱾ ᱢᱮᱛᱟᱜ ᱢᱮ, ᱩᱱᱤ ᱫᱚ ᱚᱠᱟᱴᱟᱜ ᱵᱟᱰᱟᱭᱟ, ᱚᱠᱟᱴᱟᱜ ᱪᱤᱠᱟ ᱫᱟᱲᱮ ᱠᱮᱭᱟ, ᱚᱱᱟ ᱫᱚ ᱡᱚᱛᱚᱭ ᱪᱤᱠᱟᱣ ᱠᱟᱫᱟ᱾ ᱠᱷᱮᱛ ᱮ ᱥᱟᱯᱲᱟᱣ ᱠᱮᱫᱟ, ᱤᱱᱟᱹ ᱠᱟᱛᱮ ᱮᱨ ᱮᱫᱟ᱾ ᱩᱱᱤ ᱫᱚ ᱥᱮᱛᱟᱜ ᱨᱮ ᱟᱹᱰᱤ ᱨᱮ ᱵᱮᱨᱮᱫ ᱮᱱᱟ᱾ ᱢᱮᱛᱟᱜ ᱢᱮ, ᱚᱠᱟᱴᱟᱜ ᱩᱱᱤ ᱪᱤᱠᱟ ᱫᱟᱲᱮ ᱠᱮᱭᱟ, ᱚᱱᱟ ᱫᱚ ᱡᱚᱛᱚᱣᱟᱜ ᱜᱮ ᱩᱱᱤ ᱫᱚ ᱪᱤᱠᱟᱣ ᱠᱟᱫᱟᱭ᱾ ᱧᱤᱫᱟᱹ ᱡᱟᱹᱯᱤᱫ ᱫᱟᱭ, ᱪᱮᱫ ᱞᱮᱠᱟ ᱵᱚᱱ ᱢᱮᱱ, ᱧᱮᱞ ᱠᱮᱫᱟ, ᱜᱤᱛᱤᱡ ᱮᱱᱟᱭ, ᱫᱤᱱᱟᱹᱢ ᱦᱤᱞᱳᱜ ᱩᱱᱤ ᱫᱚ ᱵᱮᱨᱮᱫᱚᱜ ᱠᱟᱱᱟᱭ᱾ ᱱᱚᱣᱟ ᱫᱚ ᱵᱟᱭ ᱪᱤᱠᱟᱭᱮᱫᱟ ᱡᱮ ᱛᱤᱦᱤᱧ ᱡᱩᱫᱤ ᱮᱨ ᱠᱮᱫ ᱠᱷᱟᱡ ᱜᱟᱯᱟ ᱪᱟᱞᱟᱣ ᱠᱟᱛᱮ ᱧᱮᱞᱟ, ᱛᱩᱨᱟᱹᱱᱛ ᱜᱮ ᱜᱟᱯᱟ ᱥᱮᱛᱟᱜ ᱨᱮ ᱪᱟᱞᱟᱣ ᱠᱟᱛᱮ ᱧᱮᱞᱟ, ᱦᱮᱸ, ᱩᱰᱩᱠ ᱮᱱᱟ ᱥᱮ ᱵᱟᱝ ᱩᱰᱩᱠ ᱮᱱᱟ, ᱜᱟᱹᱪᱷᱤᱭᱮᱱᱟ ᱥᱮ ᱵᱟᱝ ᱜᱟᱹᱪᱷᱤᱭᱮᱱᱟ, ᱛᱩᱨᱟᱹᱱᱛ ᱫᱚ ᱵᱟᱭ ᱧᱮᱞᱟ᱾ ᱩᱱᱤ ᱫᱚ ᱵᱟᱰᱟᱭ ᱜᱮᱭᱟ ᱠᱷᱟᱹᱴᱤ ᱛᱮ ᱛᱤᱱᱟᱹᱜ ᱥᱚᱢᱚᱭ ᱞᱟᱜᱟᱜᱼᱟ᱾ ᱟᱨ ᱚᱱᱟ ᱤᱭᱟᱹᱛᱮ ᱟᱹᱰᱤ ᱱᱟᱯᱟᱭ ᱛᱮ ᱩᱱᱤ ᱫᱚ ᱡᱤᱨᱟᱹᱣ ᱡᱚᱝᱟᱜ ᱠᱟᱱᱟᱭ᱾ ᱟᱨ ᱚᱱᱟ ᱤᱭᱟᱹᱛᱮ ᱱᱚᱰᱮ ᱱᱚᱝᱠᱟᱭ ᱢᱮᱱ ᱮᱫᱟ᱾ ᱩᱱᱤᱭᱟᱜ ᱚᱠᱟᱴᱟᱜ normal life ᱠᱟᱱ, ᱥᱟᱢᱟᱱᱭᱚ ᱡᱤᱵᱚᱱ ᱠᱟᱱ ᱛᱟᱭ, ᱚᱱᱟ ᱡᱤᱭᱚᱱ ᱨᱮᱭᱟᱜ ᱵᱟᱵᱚᱛ ᱨᱮ ᱱᱚᱰᱮ ᱚᱞ ᱠᱟᱱᱟ᱾ ᱛᱤᱨᱮᱵᱚᱱ ᱯᱟᱲᱦᱟᱣ ᱧᱟᱢ ᱮᱫᱟ, ᱚᱱᱟ ᱵᱟᱵᱚᱛ ᱨᱮ ᱢᱮᱱᱮᱫ ᱠᱟᱱᱟ᱾ ᱢᱮᱛᱟᱜ ᱢᱮ, ᱱᱚᱝᱠᱟ ᱵᱟᱰᱟᱭᱚᱜ ᱠᱟᱱᱟ ᱡᱮ ᱱᱩᱭ ᱠᱤᱥᱟᱱ ᱫᱚ, ᱱᱩᱭ ᱪᱟᱥᱟᱭᱤᱡ ᱦᱚᱲ ᱫᱚ ᱢᱤᱫᱴᱮᱡ ᱯᱟᱹᱛᱭᱟᱹᱣ ᱨᱮᱭᱟᱜ ᱠᱟᱹᱢᱤ ᱥᱚᱫᱚᱨ ᱫᱟ᱾ ᱩᱱᱤ ᱵᱷᱚᱨᱥᱟ ᱢᱮᱱᱟᱜ ᱛᱟᱭᱟ, ᱤᱛᱟᱹᱧ ᱮᱨ ᱠᱟᱫᱟ, ᱵᱷᱚᱨᱥᱟ ᱢᱮᱱᱟᱜ ᱛᱤᱧᱟᱹ ᱡᱮ ᱟᱭᱟᱜ ᱥᱚᱢᱚᱭ ᱨᱮ ᱯᱷᱚᱥᱚᱞ ᱫᱚᱧ ᱧᱮᱞᱟ᱾ ᱩᱱᱤ ᱫᱚ ᱡᱟᱣ ᱦᱤᱞᱳᱜ ᱵᱟᱭ ᱪᱟᱞᱟᱜᱼᱟ ᱠᱷᱮᱛ ᱛᱮ, ᱡᱟᱣ ᱦᱤᱞᱳᱜ ᱪᱟᱞᱟᱣ ᱠᱟᱛᱮ, ᱚᱸᱰᱮ ᱞᱟ ᱠᱟᱛᱮ ᱵᱟᱭ ᱧᱮᱞᱟ ᱤᱛᱟᱹ ᱨᱮᱭᱟᱜ ᱪᱮᱫ ᱫᱚᱥᱟ ᱦᱩᱭ ᱠᱟᱱᱟ᱾ ᱦᱮᱸ, ᱫᱟᱜ ᱫᱩᱞᱟᱜ ᱠᱟᱱᱟᱭ ᱡᱟᱹᱱᱤᱡ, ᱪᱮᱫ ᱞᱮᱠᱟᱱᱟᱜ ᱪᱟᱥ ᱠᱟᱱ ᱚᱱᱟ ᱦᱤᱥᱟᱹᱵ ᱞᱮᱠᱟᱛᱮ ᱫᱟᱜ ᱫᱩᱞ ᱞᱟᱹᱜᱤᱫ ᱚᱸᱰᱮ ᱪᱟᱞᱟᱜᱼᱟ᱾ ᱛᱤᱨᱮ ᱪᱟᱞᱟᱜᱼᱟ ᱚᱸᱰᱮ, ᱯᱟᱥᱮ ᱚᱸᱰᱮ ᱪᱟᱞᱟᱣ ᱠᱟᱛᱮ ᱚᱠᱟ ᱡᱩᱫᱤ ᱜᱷᱟᱥ ᱠᱚ ᱦᱟᱨᱟᱣ ᱟᱠᱟᱱ ᱠᱷᱟᱡ ᱚᱱᱟᱭ ᱚᱪᱚᱜᱟ᱾ ᱯᱟᱥᱮ, ᱚᱛᱮ ᱥᱟᱯᱷᱟᱭᱟ᱾ ᱢᱮᱱᱠᱷᱟᱱ ᱤᱛᱟᱹ ᱫᱚ ᱞᱟ ᱠᱟᱛᱮ ᱫᱚ ᱵᱟᱭ ᱧᱮᱞᱟ᱾ ᱪᱮᱫᱟᱜ ᱡᱮ ᱮᱱᱛᱮ ᱚᱱᱟ ᱤᱛᱟᱹ ᱨᱮ ᱠᱤᱥᱟᱱᱟᱜ ᱥᱮ ᱪᱟᱥᱟᱭᱤᱡ ᱦᱚᱲᱟᱜ ᱡᱟᱦᱟᱱ ᱥᱟᱢᱲᱟᱣ ᱫᱚ ᱵᱟᱹᱱᱩᱜᱼᱟ᱾ ᱤᱝᱞᱤᱥ ᱛᱮᱵᱚᱱ ᱢᱮᱱ ᱞᱮᱠᱷᱟᱡ ᱡᱮ ᱚᱱᱟ ᱤᱛᱟᱹ ᱨᱮ ᱪᱟᱥᱟᱭᱤᱡᱟᱜ ᱠᱚᱱᱴᱨᱳᱞ ᱫᱚ ᱵᱟᱹᱱᱩᱜᱼᱟ᱾ ᱪᱟᱥᱟᱭᱤᱡ ᱫᱚ ᱵᱟᱭ ᱵᱟᱰᱟᱭᱟ ᱪᱮᱫ ᱞᱮᱠᱟᱛᱮ ᱚᱱᱟ ᱫᱚ ᱪᱤᱠᱟᱹᱜ ᱠᱟᱱᱟ᱾ ᱩᱱᱤ ᱫᱚ ᱡᱟᱥᱴ ᱟᱭᱟᱜ ᱚᱠᱟᱴᱟᱜ ᱤᱛᱟᱹ ᱛᱟᱦᱮᱸ ᱠᱟᱱ ᱛᱟᱭᱟ, ᱚᱱᱟ ᱮᱨ ᱠᱮᱫᱟᱭ, ᱟᱨ ᱚᱱᱟ ᱪᱤᱠᱟᱛᱮ ᱦᱟᱨᱟ ᱵᱩᱨᱩᱜᱼᱟ, ᱪᱤᱠᱟᱛᱮ ᱡᱚᱜᱼᱟ, ᱪᱤᱠᱟᱛᱮ ᱜᱟᱹᱪᱷᱤ ᱵᱮᱱᱟᱜᱼᱟ, ᱚᱱᱟ ᱫᱚ ᱪᱤᱠᱟᱛᱮ ᱚᱱᱟ ᱨᱮᱭᱟᱜ ᱨᱤᱡᱟᱞᱴ ᱤᱧ ᱧᱮᱞ ᱧᱟᱢᱟ, ᱯᱚᱨᱤᱬᱟᱢ ᱛᱤᱨᱮ ᱦᱩᱭᱩᱜᱼᱟ, ᱚᱱᱟ ᱠᱚ ᱢᱤᱢᱤᱫ ᱡᱤᱱᱤᱥ ᱞᱟᱹᱜᱤᱫ ᱫᱚ ᱤᱥᱥᱚᱨᱟᱜ ᱛᱤᱨᱮ ᱚᱱᱟ ᱫᱚ ᱡᱤᱢᱟᱹᱭᱮᱫ ᱠᱟᱱᱟ᱾ ᱚᱱᱠᱟ ᱞᱮᱠᱟᱛᱤᱧ ᱢᱮᱱ ᱠᱮᱫᱟ ᱡᱮ ᱠᱤᱥᱟᱱ ᱫᱚ, ᱪᱟᱥᱟᱭᱤᱡ ᱫᱚ ᱚᱛ ᱨᱮ ᱤᱛᱟᱹᱭ ᱮᱨ ᱮᱫᱟ᱾ ᱫᱚᱥᱟᱨᱟᱜ ᱡᱤᱱᱤᱥ ᱢᱤᱫᱴᱮᱡ ᱱᱚᱰᱮ ᱵᱚᱱ ᱵᱟᱰᱟᱭ ᱧᱟᱢ ᱮᱫᱟ, ᱪᱤᱠᱟᱹᱛᱮ ᱵᱚᱱ ᱵᱟᱰᱟᱭ ᱧᱟᱢ ᱫᱟᱲᱮᱭᱟᱜᱼᱟ ᱡᱮ ᱱᱚᱣᱟ ᱫᱚ ᱟᱴᱚᱞ ᱜᱮᱭᱟ, ᱡᱮ ᱥᱛᱷᱤᱨ ᱠᱟᱹᱢᱤ ᱠᱟᱱᱟ? ᱱᱚᱣᱟ ᱪᱟᱥᱟᱭᱤᱡ ᱥᱮ ᱠᱤᱥᱟᱱᱟᱜ ᱚᱠᱟᱴᱟᱜ ᱠᱟᱹᱢᱤ ᱠᱟᱱ, ᱚᱱᱟ ᱠᱟᱹᱢᱤ ᱫᱚ ᱟᱵᱚ ᱵᱚᱱ ᱧᱟᱢ ᱦᱚᱪᱚ ᱠᱟᱱᱟ᱾ ᱢᱮᱛᱟᱜ ᱢᱮ, ᱤᱥᱥᱚᱨ ᱟᱵᱚᱭᱮ ᱮᱢ ᱟᱠᱟᱫ ᱵᱚᱱᱟ᱾ ᱮᱱᱛᱮ ᱡᱟᱣ ᱜᱮᱵᱚᱱ ᱯᱟᱲᱦᱟᱣᱟ, ᱵᱟᱭᱵᱮᱞ ᱨᱮ ᱱᱚᱣᱟ ᱚᱞ ᱟᱠᱟᱱᱟ, "ᱫᱩ, ᱪᱟᱞᱟᱜ ᱯᱮ ᱟᱨ ᱵᱷᱟᱜᱮ ᱥᱚᱢᱵᱟᱫ ᱯᱨᱚᱪᱟᱨ ᱠᱚᱯᱮ᱾" ᱟᱨ ᱡᱩᱫᱤ ᱵᱚᱱ ᱯᱟᱲᱦᱟᱣ ᱞᱮᱠᱷᱟᱡ, ᱨᱳᱢᱤ ᱠᱚ ᱞᱟᱹᱜᱤᱫ ᱚᱠᱟᱴᱟᱜ ᱪᱤᱴᱷᱤ ᱠᱟᱱᱟ, ᱚᱱᱟ ᱨᱮᱭᱟᱜ 10 ᱦᱟᱹᱴᱤᱧ, ᱨᱳᱢᱟᱱᱥ ᱪᱮᱯᱴᱟᱨ 10, 10 ᱦᱟᱹᱴᱤᱧ, ᱟᱨ ᱚᱱᱟ ᱨᱮᱭᱟᱜ 13 ᱠᱟᱹᱞᱤ ᱠᱷᱚᱱ 18 ᱠᱟᱹᱞᱤ ᱦᱟᱹᱵᱤᱡ, 13 ᱴᱩ 18, ᱚᱸᱰᱮ ᱱᱚᱝᱠᱟᱭ ᱢᱮᱱᱫᱟ, ᱥᱚᱱᱚᱛ ᱥᱚᱥᱛᱚᱨ ᱨᱮ ᱢᱮᱱᱟᱜᱼᱟ, ᱵᱟᱧᱪᱟᱣ ᱧᱟᱢ ᱞᱟᱹᱜᱤᱫ ᱡᱟᱦᱟᱸᱭ ᱜᱮ ᱯᱨᱚᱵᱷᱩ ᱤᱥᱥᱚᱨᱮ ᱦᱚᱦᱚᱣᱟᱭ, ᱩᱱᱤ ᱫᱚ ᱵᱟᱧᱪᱟᱣᱮ ᱧᱟᱢᱟ᱾ ᱢᱮᱱᱠᱷᱟᱱ ᱚᱠᱚᱭ ᱨᱮ ᱵᱟᱠᱚ ᱵᱤᱥᱣᱟᱹᱥ ᱟᱠᱟᱱ, ᱩᱱᱤ ᱫᱚ ᱪᱤᱠᱟᱹ ᱛᱮᱠᱚ ᱦᱚᱦᱚᱣᱟᱭᱟ? ᱚᱠᱚᱭ ᱨᱮᱭᱟᱝ ᱵᱟᱠᱚ ᱟᱸᱡᱚᱢ ᱟᱠᱟᱫ, ᱩᱱᱤ ᱨᱮ ᱪᱤᱠᱟᱹ ᱛᱮᱠᱚ ᱯᱟᱹᱛᱭᱟᱹᱜᱼᱟ? ᱟᱨ ᱯᱚᱯᱚᱨᱪᱟᱨᱤᱡ ᱵᱟᱭ ᱛᱟᱦᱮᱱ ᱠᱷᱟᱱ, ᱩᱱᱠᱩ ᱫᱚ ᱪᱤᱠᱟᱹ ᱛᱮᱠᱚ ᱟᱸᱡᱚᱢᱟ᱾ ᱚᱱᱟ ᱪᱷᱟᱰᱟ ᱡᱟᱦᱟᱸᱭ ᱵᱟᱠᱚ ᱠᱩᱞ ᱚᱪᱚ ᱞᱮᱱᱠᱷᱟᱱ ᱪᱤᱠᱟᱹᱛᱮ ᱯᱚᱯᱚᱨᱪᱟᱨ ᱠᱚ ᱫᱚᱠᱚ ᱯᱚᱨᱪᱟᱨᱟ? ᱥᱚᱱᱚᱛ ᱥᱚᱥᱛᱚᱨ ᱨᱮ ᱚᱞ ᱟᱠᱟᱱᱟ, ᱵᱷᱟᱹᱜᱟᱱ ᱜᱮᱭᱟ ᱩᱱᱠᱩᱣᱟᱜ ᱡᱟᱸᱜᱟ ᱠᱚ, ᱚᱠᱚᱭ ᱫᱚ ᱵᱷᱟᱹᱜᱤ ᱥᱚᱢᱵᱟᱫ ᱯᱨᱚᱪᱟᱨ ᱞᱟᱹᱜᱤᱫ ᱠᱚ ᱦᱤᱡᱩᱜ ᱠᱟᱱ᱾ ᱟᱵᱚ ᱵᱟᱵᱚᱫ ᱛᱮ ᱜᱟᱞᱢᱟᱨᱟᱣ ᱦᱩᱭᱩᱜ ᱠᱟᱱᱟ᱾ ᱢᱮᱱᱠᱷᱟᱱ ᱥᱟᱱᱟᱢ ᱠᱚ ᱚᱱᱟ ᱵᱷᱟᱹᱜᱤ ᱥᱚᱢᱵᱟᱫ ᱫᱚ ᱵᱟᱠᱚ ᱞᱩᱛᱩᱨᱟᱫᱟ᱾ ᱡᱮᱥᱟᱭᱟ ᱱᱟᱵᱤᱭᱮ ᱢᱮᱱ ᱟᱠᱟᱫᱟ, ᱮ ᱯᱨᱚᱵᱷᱩ ᱤᱥᱥᱚᱨ, ᱟᱞᱮ ᱞᱮ ᱯᱨᱚᱪᱟᱨ ᱟᱠᱟᱫ ᱵᱷᱟᱹᱜᱤ ᱥᱚᱢᱵᱟᱫ ᱫᱚ ᱚᱠᱚᱭᱮ ᱯᱟᱹᱛᱭᱟᱹᱣ ᱟᱫᱟ? ᱮᱸᱰᱮᱠᱷᱟᱱ ᱧᱮᱞᱚᱜ ᱠᱟᱱᱟ, ᱤᱥᱥᱚᱨᱟᱜ ᱠᱟᱛᱷᱟ ᱟᱸᱡᱚᱢ ᱤᱭᱟᱹ ᱛᱮᱜᱮ ᱵᱤᱥᱣᱟᱹᱥ ᱫᱚ ᱦᱤᱡᱩᱜ ᱠᱟᱱᱟ ᱟᱨ ᱢᱟᱹᱥᱤ ᱨᱮᱭᱟᱝ ᱫᱚ ᱯᱨᱚᱪᱟᱨ ᱛᱟᱞᱟᱛᱮ ᱟᱸᱡᱚᱢᱚᱜ ᱠᱟᱱᱟ᱾ ᱢᱮᱱᱠᱷᱟᱱ ᱤᱧᱤᱧ ᱢᱮᱱᱟ, ᱤᱥᱨᱟᱭᱮᱞ ᱠᱚᱫᱚ ᱪᱮᱫ ᱚᱱᱟ ᱠᱟᱛᱷᱟ ᱵᱟᱠᱚ ᱟᱸᱡᱚᱢ ᱧᱟᱢ ᱞᱮᱫᱟ? ᱠᱷᱟᱹᱴᱤ ᱜᱮᱠᱚ ᱟᱸᱡᱚᱢ ᱟᱠᱟᱫᱟ᱾ ᱥᱚᱱᱚᱛ ᱥᱚᱥᱛᱚᱨ ᱨᱮ ᱢᱮᱱ ᱮᱫᱟ, ᱩᱱᱠᱩᱣᱟᱜ ᱟᱲᱟᱝ ᱫᱚ ᱜᱚᱴᱟ ᱫᱷᱟᱹᱨᱛᱤ ᱨᱮ ᱰᱟᱢ ᱰᱟᱦᱮ ᱟᱠᱟᱱᱟ ᱟᱨ ᱠᱟᱛᱷᱟ ᱠᱚ ᱦᱚᱸ ᱯᱟᱥᱱᱟᱣ ᱟᱠᱟᱱᱟ ᱫᱷᱟᱹᱨᱛᱤ ᱨᱮᱭᱟᱜ ᱢᱩᱪᱟᱹᱫ ᱦᱟᱹᱵᱤᱡ ᱜᱮ᱾ ᱱᱚᱣᱟ ᱠᱚ ᱠᱟᱛᱷᱟ ᱛᱮ ᱵᱟᱰᱟᱭᱚᱜ ᱠᱟᱱᱟ, ᱟᱨᱦᱚᱸ ᱮᱴᱟᱜ ᱡᱟᱭᱜᱟ ᱨᱮ ᱯᱨᱚᱵᱷᱩᱭ ᱟᱡᱨᱮᱱ ᱪᱮᱞᱟ ᱢᱮᱛᱟᱣ ᱠᱚ ᱠᱟᱱᱟ, "ᱫᱩ ᱪᱟᱞᱟᱜ ᱯᱮ ᱟᱨ ᱵᱷᱟᱹᱜᱤ ᱥᱚᱢᱵᱟᱫ ᱨᱮᱭᱟᱜ ᱯᱨᱚᱪᱟᱨ ᱯᱮ᱾ ᱚᱠᱟᱴᱟᱜ ᱯᱮ ᱧᱮᱞ ᱠᱟᱫᱟ, ᱚᱱᱟ ᱯᱨᱚᱪᱟᱨ ᱯᱮ᱾" ᱟᱫᱚᱢ ᱚᱠᱛᱮ ᱵᱚᱱ ᱢᱮᱱ ᱫᱟᱲᱮᱭᱟᱜᱼᱟ, "ᱤᱧ ᱢᱟ ᱯᱨᱚᱪᱟᱨᱤᱡ ᱢᱟ ᱵᱟᱝ ᱠᱟᱹᱱᱟᱹᱧ᱾" ᱟᱫᱚᱢ ᱦᱚᱲ ᱠᱚ ᱢᱮᱱ ᱫᱟᱲᱮᱭᱟᱜᱼᱟ, "ᱤᱧ ᱢᱟ ᱢᱤᱥᱱᱟᱨᱤ ᱦᱚᱸ ᱵᱟᱝ ᱠᱟᱹᱱᱟᱹᱧ᱾" ᱟᱫᱚᱢ ᱦᱚᱲ ᱠᱚ ᱢᱮᱱᱟ, "ᱤᱧ ᱢᱟᱧ ᱯᱟᱥᱴᱚᱨ ᱦᱚᱸ ᱵᱟᱝ ᱠᱟᱱᱟ, ᱪᱮᱫᱟᱜ ᱫᱚᱧ ᱯᱨᱚᱪᱟᱨᱟ?" ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱢᱤᱫᱴᱮᱡ ᱠᱟᱛᱷᱟ ᱤᱧ ᱫᱤᱥᱟᱹ ᱦᱚᱪᱚ ᱯᱮ ᱞᱟᱹᱜᱤᱫ ᱤᱧ ᱢᱮᱱ ᱮᱫᱟ᱾ ᱡᱩᱫᱤ ᱟᱵᱚ ᱵᱟᱧᱪᱟᱣ ᱵᱚᱱ ᱧᱟᱢ ᱟᱠᱟᱫᱟ, ᱡᱩᱫᱤ ᱤᱥᱥᱚᱨ ᱟᱵᱚᱭᱮ ᱵᱟᱧᱪᱟᱣ ᱟᱠᱟᱫ ᱵᱚᱱ ᱠᱷᱟᱱ, ᱟᱵᱚ ᱴᱷᱮᱱ ᱞᱟᱹᱭ ᱞᱟᱹᱜᱤᱫ ᱢᱤᱫᱴᱮᱡ ᱜᱚᱦᱟ ᱢᱮᱱᱟᱜᱼᱟ᱾ ᱪᱮᱫ ᱞᱮᱠᱟ ᱟᱵᱚᱣᱟᱜ ᱡᱤᱭᱚᱱ, ᱢᱟᱨᱮ ᱡᱤᱭᱚᱱ ᱛᱟᱦᱮᱸ ᱠᱟᱱᱟ, ᱵᱮᱼᱟᱥ ᱞᱮᱠᱟᱱᱟᱜ ᱡᱤᱭᱚᱱ ᱛᱟᱦᱮᱸ ᱠᱟᱱᱟ, ᱟᱨ ᱡᱤᱥᱩ ᱢᱟᱹᱥᱤ ᱨᱮ ᱯᱟᱹᱛᱭᱟᱹᱣ ᱛᱮ ᱥᱚᱱᱚᱛ ᱥᱚᱥᱛᱚᱨ ᱨᱮᱭᱟᱜ ᱠᱟᱛᱷᱟ ᱟᱵᱚᱣᱟᱜ ᱡᱤᱭᱚᱱ ᱨᱮ ᱯᱩᱨᱟᱹᱣ ᱠᱟᱱᱛᱮ, ᱟᱵᱚᱣᱟᱜ ᱡᱤᱭᱚᱱ ᱫᱚ ᱯᱩᱨᱟᱹ ᱨᱩᱯ ᱨᱮ ᱵᱚᱫᱚᱞ ᱟᱠᱟᱱᱟ᱾ ᱟᱨ ᱚᱱᱟ ᱤᱭᱟᱹᱛᱮ ᱟᱵᱚ ᱴᱷᱮᱱ ᱢᱤᱫᱴᱮᱡ ᱜᱩᱦᱟ ᱢᱮᱱᱟᱜᱼᱟ᱾ ᱟᱵᱚ ᱴᱷᱮᱱ ᱱᱚᱣᱟ ᱜᱩᱦᱟ ᱢᱮᱱᱟᱜᱼᱟ, ᱚᱠᱟᱴᱟᱜ ᱫᱚ ᱫᱷᱟᱹᱨᱛᱤ ᱨᱮᱭᱟᱜ ᱡᱟᱦᱟᱱ ᱴᱟᱠᱟ ᱯᱚᱭᱥᱟ ᱛᱮᱫᱚ ᱵᱟᱝ ᱧᱟᱢᱚᱜᱚᱜᱼᱟ᱾ ᱫᱷᱟᱹᱨᱛᱤ ᱨᱮᱱ ᱡᱟᱦᱟᱸᱭ ᱢᱟᱦᱟᱱ, ᱡᱟᱦᱟᱸᱭ ᱟᱹᱰᱤ ᱢᱟᱨᱟᱝ ᱦᱚᱲ ᱦᱚᱛᱮ ᱛᱮ ᱵᱟᱝ ᱧᱟᱢ ᱟᱠᱟᱱᱟ᱾ ᱱᱚᱣᱟ ᱫᱷᱟᱹᱨᱛᱤ ᱨᱮᱱ ᱥᱤᱥᱤᱨᱡᱟᱹᱣᱤᱡ ᱤᱥᱥᱚᱨ ᱵᱟᱵᱟ ᱴᱷᱮᱱ ᱠᱷᱚᱱ ᱚᱱᱟ ᱫᱚ ᱧᱟᱢ ᱦᱚᱪᱚ ᱟᱠᱟᱱᱟ᱾ ᱚᱠᱚᱭ ᱵᱟᱭ ᱧᱮᱞ ᱧᱟᱢᱚᱜᱼᱟ ᱱᱚᱣᱟ ᱢᱮᱫ ᱛᱮᱫᱚ, ᱢᱮᱱᱠᱷᱟᱱ ᱢᱚᱱᱮ ᱨᱮᱭᱟᱜ ᱢᱮᱫ ᱛᱮᱫᱚ ᱩᱱᱤ ᱫᱚᱭ ᱧᱮᱞ ᱧᱟᱢᱚᱜᱼᱟ᱾ ᱢᱚᱱᱮ ᱚᱱᱛᱚᱨ ᱠᱷᱚᱱ ᱩᱱᱤ ᱮᱢ ᱵᱟᱰᱟᱭ ᱫᱟᱲᱮᱭᱟᱜᱼᱟ᱾ ᱩᱱᱤ ᱦᱚᱛᱮ ᱛᱮ ᱟᱵᱚ ᱫᱚᱵᱚᱱ ᱵᱟᱧᱪᱟᱣ ᱵᱚᱱ ᱧᱟᱢ ᱠᱟᱫᱟ, ᱡᱤᱭᱚᱱ ᱵᱚᱱ ᱧᱟᱢ ᱠᱟᱫᱟ᱾ ᱢᱮᱛᱟᱜ ᱢᱮ, ᱟᱵᱚ ᱴᱷᱮᱱ ᱢᱤᱫᱴᱮᱱ ᱠᱟᱹᱦᱱᱤ ᱢᱮᱱᱟᱜᱼᱟ, ᱢᱤᱫᱴᱮᱱ ᱠᱟᱛᱷᱟ ᱢᱮᱱᱟᱜᱼᱟ ᱡᱮ ᱤᱥᱥᱚᱨ ᱫᱚ ᱪᱮᱫ ᱞᱮᱠᱟᱛᱮ ᱤᱧᱟᱹᱜ ᱵᱟᱹᱲᱤᱡ ᱦᱮᱣᱟ ᱠᱚ, ᱵᱟᱹᱲᱤᱡ ᱠᱟᱛᱷᱟ ᱠᱚ, ᱵᱟᱹᱲᱤᱡ ᱞᱟᱲᱪᱟᱲ ᱠᱚ ᱪᱮᱫ ᱞᱮᱠᱟᱛᱮ ᱵᱚᱫᱚᱞ ᱠᱮᱫ ᱛᱤᱧᱟᱹ, ᱱᱟᱣᱟ ᱡᱤᱭᱚᱱᱮ ᱮᱢᱟᱣᱫᱤᱧᱟ, ᱥᱚᱱᱚᱛ ᱡᱤᱭᱚᱱᱮ ᱮᱢᱟᱣᱫᱤᱧᱟ᱾ ᱢᱩᱥᱠᱤᱞ ᱚᱠᱛᱮ ᱨᱮᱦᱚᱸ ᱤᱧ ᱤᱥᱥᱚᱨ ᱨᱮ ᱟᱸᱥ ᱤᱧ ᱫᱚᱦᱚ ᱫᱟᱲᱮᱭᱟᱜᱼᱟ᱾ ᱤᱧᱟᱹᱜ ᱡᱤᱭᱚᱱ ᱨᱮ ᱠᱟᱹᱭ ᱢᱤᱫᱴᱮᱡ ᱟᱹᱭᱫᱟᱹᱨᱤ ᱢᱮᱱᱛᱮ ᱵᱟᱭ ᱛᱟᱦᱮᱱᱟ, ᱵᱤᱪᱠᱚᱢ ᱤᱧᱟᱹᱜ control ᱨᱮ ᱠᱟᱹᱭ ᱫᱚ ᱢᱮᱱᱟᱜᱼᱟ᱾ ᱚᱱᱟ ᱨᱮᱭᱟᱜ ᱢᱟᱱᱮ ᱱᱚᱣᱟ ᱫᱚ ᱵᱟᱝ ᱠᱟᱱᱟ ᱡᱮ ᱡᱟᱦᱟᱸ ᱛᱤᱨᱮᱜᱮ ᱢᱚᱱᱮᱭᱟᱹᱧ ᱠᱟᱱᱟ ᱚᱱᱟ ᱤᱥᱥᱚᱨᱟᱜ ᱦᱩᱠᱩᱢᱤᱧ ᱨᱟᱹᱯᱩᱫ ᱫᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱪᱮᱫ ᱞᱮᱠᱟᱛᱮ ᱤᱧᱟᱹᱜ ᱡᱤᱭᱚᱱ ᱨᱮ ᱠᱟᱹᱭ ᱵᱟᱭ ᱦᱩᱠᱩᱢ ᱫᱟᱲᱮᱭᱟᱜᱼᱟ, ᱵᱟᱭ ᱥᱟᱥᱚᱱ ᱫᱟᱲᱮᱭᱟᱜᱼᱟ, ᱚᱱᱟ ᱫᱟᱲᱮ ᱤᱥᱥᱚᱨ ᱴᱷᱮᱡ ᱠᱷᱚᱱ ᱵᱚᱱ ᱧᱟᱢ ᱟᱠᱟᱫᱟ᱾ ᱟᱨ ᱞᱟᱦᱟ ᱫᱚ ᱚᱱᱟ ᱫᱚ ᱵᱟᱝ ᱛᱟᱦᱮᱸ ᱠᱟᱱᱟ᱾ ᱟᱨ ᱚᱱᱟ ᱡᱤᱭᱚᱱ ᱚᱠᱟᱴᱟᱜ ᱵᱚᱫᱚᱞ ᱠᱟᱱ, ᱚᱱᱟ ᱡᱤᱭᱚᱱ ᱟᱵᱚ ᱴᱷᱮᱱ ᱢᱮᱱᱟᱜᱼᱟ᱾ ᱚᱱᱟ ᱜᱩᱦᱟ ᱢᱮᱱᱟᱜᱼᱟ ᱟᱵᱚ ᱴᱷᱮᱱ᱾ ᱮᱠᱮᱱ ᱡᱤᱥᱩ ᱜᱮ ᱚᱱᱟ ᱡᱤᱱᱤᱥ, ᱚᱱᱟ ᱵᱮᱣᱦᱟᱨ ᱠᱚ ᱟᱵᱚᱣᱟᱜ ᱡᱤᱭᱚᱱ ᱨᱮ ᱵᱚᱫᱚᱞ ᱟᱠᱟᱫᱟ᱾ ᱟᱨ ᱚᱱᱟ ᱜᱩᱦᱟ ᱜᱮ ᱞᱟᱹᱭ ᱦᱩᱭᱩᱜ ᱛᱟᱵᱚᱱᱟ᱾ ᱵᱟᱭᱵᱮᱞ ᱨᱮ ᱟᱭᱢᱟ ᱜᱷᱚᱴᱱᱟ, ᱟᱭᱢᱟ ᱠᱟᱹᱦᱱᱤ ᱚᱱᱠᱟ ᱵᱚᱱ ᱵᱟᱰᱟᱭᱟ᱾ ᱯᱚᱞ ᱚᱯᱚᱥᱴᱚᱞ, ᱚᱠᱚᱭ ᱫᱚ ᱞᱟᱦᱟ ᱫᱚ ᱥᱟᱩᱞ ᱧᱩᱛᱩᱢ ᱛᱮ ᱡᱤᱭᱚᱱ ᱠᱷᱮᱢᱟᱣᱮᱫ ᱛᱟᱦᱮᱱᱟ, ᱩᱱᱤ ᱫᱚ ᱞᱮᱠᱷᱟᱜ ᱠᱟᱱ ᱛᱟᱦᱮᱱᱟ, "ᱤᱧ ᱫᱚ ᱟᱹᱰᱤ ᱫᱷᱚᱨᱚᱢ ᱦᱚᱲ ᱠᱟᱹᱱᱟᱹᱧ, ᱢᱟᱹᱥᱤᱦ, ᱱᱟᱣᱟ ᱯᱚᱱᱛᱷᱟ ᱨᱮᱱ ᱦᱚᱲ, ᱢᱤᱫᱴᱮᱡ ᱱᱟᱣᱟ ᱡᱤᱱᱤᱥ ᱠᱚ ᱟᱹᱜᱩᱭᱮᱫ ᱠᱟᱱ, ᱱᱟᱣᱟ ᱞᱮᱠᱟᱱᱟᱜ ᱯᱟᱹᱛᱭᱟᱹᱣ ᱠᱚ ᱟᱹᱜᱩᱭᱮᱫᱟ, ᱩᱱᱠᱩᱧ ᱥᱟᱱᱛᱷᱟᱣ ᱠᱚᱣᱟ, ᱩᱱᱠᱩᱧ ᱡᱮᱦᱮᱞ ᱠᱚᱣᱟ, ᱩᱱᱠᱩᱧ ᱫᱟᱞ ᱠᱚᱣᱟ᱾" ᱚᱱᱟᱜᱮ ᱟᱹᱰᱤ ᱫᱷᱚᱨᱚᱢ ᱦᱚᱲ ᱢᱮᱱᱛᱮ ᱟᱡ ᱵᱩᱡᱷᱟᱹᱣᱮᱫ ᱛᱟᱦᱮᱱᱟ᱾ ᱢᱮᱱᱠᱷᱟᱱ ᱡᱤᱥᱩ ᱩᱱᱤᱭᱮ ᱵᱚᱫᱚᱞ ᱠᱮᱫᱮᱭᱟ᱾ ᱟᱨ ᱟᱭᱟᱜ ᱡᱤᱭᱚᱱ ᱵᱟᱵᱚᱛ ᱨᱮ ᱢᱮᱱᱮᱫ ᱠᱟᱱᱟ, ᱛᱤᱢᱩᱛᱷᱤ ᱠᱚ ᱨᱮᱭᱟᱜ ᱯᱟᱹᱦᱤᱞ ᱪᱤᱴᱷᱤ ᱨᱮ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 12 ᱠᱟᱹᱞᱤ ᱠᱷᱚᱱ 15 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱵᱚᱱ ᱧᱮᱞ ᱧᱟᱢ ᱫᱟᱲᱮᱭᱟᱜᱼᱟ᱾ ᱡᱟᱦᱟᱸ ᱛᱤᱨᱮ ᱯᱟᱲᱦᱟᱣ ᱛᱟᱵᱚᱱ ᱯᱮ ᱱᱟᱦᱟᱜ᱾ ᱚᱸᱰᱮ ᱢᱮᱱᱫᱟᱭ, "ᱛᱤᱱᱟᱹᱜ ᱵᱟᱹᱲᱤᱡ ᱦᱚᱲᱤᱧ ᱛᱟᱦᱮᱸ ᱠᱟᱱᱟ", ᱢᱮᱱᱫᱟᱭ᱾ ᱤᱧ ᱫᱩᱧ ᱦᱩᱫᱤᱥᱮᱫ ᱠᱟᱱ ᱛᱟᱦᱮᱱᱟ, ᱤᱧ ᱫᱚ ᱟᱹᱰᱤ ᱫᱷᱚᱨᱚᱢᱟᱱᱟᱜ ᱠᱟᱹᱢᱤᱧ ᱠᱟᱹᱢᱤ ᱠᱟᱱᱟ, ᱢᱮᱱᱠᱷᱟᱱ ᱤᱧᱟᱹᱜ ᱡᱤᱭᱚᱱ ᱨᱮ ᱤᱥᱚᱨ ᱵᱟᱰᱟᱭ ᱦᱚᱪᱚ ᱠᱤᱫᱤᱧᱟ ᱡᱮ ᱤᱧ ᱫᱚᱧ ᱠᱟᱹᱭᱟᱱ ᱢᱟᱱᱣᱟ ᱠᱟᱹᱱᱟᱹᱧ᱾ ᱟᱹᱰᱤ ᱢᱟᱨᱟᱝ ᱤᱧ ᱠᱟᱹᱭ ᱠᱟᱫᱟ᱾ ᱠᱟᱹᱭ ᱢᱟᱱᱣᱟ ᱠᱚ ᱨᱮᱭᱟᱜ ᱥᱩᱪᱤ ᱨᱮ ᱡᱩᱫᱤ ᱤᱧᱟᱹᱜ ᱧᱩᱛᱩᱢ ᱛᱟᱦᱮᱸ ᱞᱮᱱ ᱠᱷᱟᱡ, ᱡᱚᱛᱚ ᱠᱷᱚᱡ ᱯᱟᱹᱦᱤᱞ ᱡᱟᱭᱜᱟ ᱨᱮ, ᱡᱚᱛᱚ ᱠᱷᱚᱡ ᱮᱠ ᱱᱚᱢᱵᱚᱨ ᱨᱮ ᱤᱧᱟᱹᱜ ᱧᱩᱛᱩᱢ ᱜᱮ ᱛᱟᱦᱮᱸ ᱠᱚᱜᱼᱟ᱾ ᱩᱱᱟᱹᱜ ᱢᱟᱨᱟᱝ ᱤᱧ ᱠᱟᱹᱭ ᱢᱟᱱᱣᱟᱧ ᱛᱟᱦᱮᱸ ᱠᱟᱱᱟ, ᱢᱮᱱᱠᱷᱟᱱ ᱡᱤᱥᱩ ᱤᱧᱮ ᱵᱚᱫᱚᱞ ᱠᱤᱫᱤᱧᱟ᱾ ᱟᱭᱟᱜ ᱵᱷᱟᱹᱜᱤ ᱥᱚᱢᱵᱟᱫ ᱯᱟᱥᱱᱟᱣ ᱞᱟᱹᱜᱤᱫ ᱛᱮ ᱤᱧᱟᱹᱜ ᱡᱤᱭᱚᱱᱮ ᱵᱚᱫᱚᱞ ᱟᱠᱟᱫᱤᱧᱟ᱾ ᱴᱷᱤᱠ ᱚᱱᱠᱟ ᱜᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱜᱤᱫᱽᱨᱟᱹ ᱠᱚ, ᱡᱩᱣᱟᱹᱱ ᱠᱚ, ᱟᱵᱚ ᱠᱚ ᱞᱟᱹᱜᱤᱫ ᱦᱚᱸ ᱱᱚᱣᱟ ᱢᱤᱫᱴᱮᱡ ᱥᱟᱸᱫᱮᱥ ᱠᱟᱱᱟ᱾ ᱤᱥᱥᱚᱨ ᱵᱟᱵᱟ ᱫᱚ ᱟᱵᱚᱭ ᱵᱟᱧᱪᱟᱣ ᱟᱠᱟᱫ ᱵᱚᱱᱟ ᱮᱠᱮᱱ ᱟᱵᱚ ᱥᱮᱨᱢᱟ ᱛᱮᱵᱚᱱ ᱪᱟᱞᱟᱜ, ᱚᱱᱟ ᱞᱟᱹᱜᱤᱫ ᱫᱚ ᱵᱟᱝ, ᱵᱤᱪᱠᱚᱢ ᱟᱵᱚᱣᱟᱜ ᱡᱤᱭᱚᱱ ᱢᱤᱫᱴᱮᱱ ᱵᱷᱟᱜᱮ ᱥᱚᱢᱵᱟᱫ ᱨᱮᱭᱟᱜ ᱡᱤᱭᱚᱱ ᱵᱮᱱᱟᱜ ᱛᱟᱵᱚᱱ᱾ ᱯᱨᱚᱵᱷᱩ ᱡᱤᱥᱩ ᱢᱟᱹᱥᱤ ᱟᱡ ᱦᱚᱸ ᱛᱤᱨᱮ ᱪᱟᱞᱟᱜ ᱠᱟᱱ ᱛᱟᱦᱮᱱᱟ ᱢᱤᱫᱴᱮᱱ ᱥᱟᱢᱟᱨᱤ ᱟᱭᱳ ᱴᱷᱮᱱ, ᱜᱟᱞᱢᱟᱨᱟᱣ ᱠᱮᱫᱟᱭ, ᱵᱩᱡᱷᱟᱹᱣ ᱦᱚᱪᱚ ᱠᱮᱫᱮᱭᱟᱭ, ᱵᱟᱰᱟᱭ ᱠᱮᱫᱟᱭ, ᱩᱱᱤᱭᱟᱜ ᱡᱤᱭᱚᱱ ᱵᱚᱫᱚᱞ ᱮᱱ ᱛᱟᱭᱟ᱾ ᱩᱱᱤ ᱫᱚ ᱤᱥᱥᱚᱨᱟᱜ ᱫᱟᱭᱟ ᱟᱨ ᱫᱩᱞᱟᱹᱲᱮ ᱟᱴᱠᱟᱨ ᱠᱮᱫᱟᱭ᱾ ᱟᱭᱟᱜ ᱠᱟᱹᱭ ᱠᱷᱚᱡ ᱩᱱᱤ ᱫᱚ ᱠᱟᱥᱛᱟᱣ ᱠᱟᱛᱮ ᱠᱟᱹᱭ ᱨᱮᱭᱟᱜ ᱤᱠᱟᱹᱭ ᱧᱟᱢ ᱠᱮᱫᱟ, ᱚᱱᱟ ᱨᱮᱭᱟᱜ ᱟᱴᱠᱟᱨ ᱧᱟᱢ ᱠᱮᱫᱟᱭ᱾ ᱟᱨ ᱟᱭᱢᱟ ᱦᱚᱲᱮ ᱜᱚᱦᱟ ᱮᱢᱟᱜ ᱠᱚᱣᱟᱭ᱾ ᱟᱨ ᱦᱚᱲ ᱠᱚ ᱢᱮᱱ ᱠᱮᱫᱟ, "ᱱᱤᱛᱚᱜ ᱫᱚ ᱮᱠᱮᱱ ᱟᱢᱮᱢ ᱢᱮᱱᱫᱟ, ᱚᱱᱟ ᱤᱭᱟᱹᱛᱮ ᱮᱠᱮᱱ ᱤᱱᱟᱹ ᱢᱚᱛᱚ ᱛᱮ ᱵᱟᱞᱮ ᱯᱟᱹᱛᱭᱟᱹᱜ ᱠᱟᱱᱟ, ᱢᱮᱱᱠᱷᱟᱱ ᱚᱱᱟ ᱵᱷᱟᱜᱮ ᱥᱚᱢᱵᱟᱫ ᱫᱚᱞᱮ ᱧᱮᱞ ᱫᱟᱲᱮᱭᱟᱜ ᱠᱟᱱᱟ᱾" ᱟᱨ ᱚᱱᱟ ᱫᱚ ᱥᱟᱹᱨᱤᱭᱟᱜ ᱵᱷᱟᱜᱮ ᱥᱚᱢᱵᱟᱫ ᱠᱟᱱᱟ᱾ ᱛᱮᱥᱟᱨᱟᱜ ᱡᱤᱱᱤᱥ ᱚᱠᱟᱴᱟᱜ ᱫᱤᱥᱟᱹ ᱦᱩᱭᱩᱜ ᱛᱟᱵᱚᱱᱟ, ᱥᱛᱷᱤᱨ ᱠᱟᱹᱢᱤ ᱪᱮᱫᱟᱜ ᱠᱟᱱᱟ ᱱᱚᱣᱟ ᱫᱚ? ᱮᱱᱛᱮ ᱮᱨ ᱛᱟᱭᱚᱢ ᱚᱱᱟ ᱤᱛᱟᱹ ᱪᱮᱫ ᱞᱮᱠᱟᱛᱮ ᱦᱟᱨᱟᱜ ᱠᱟᱱ, ᱚᱱᱟ ᱦᱟᱨᱟᱜ ᱵᱟᱵᱚᱛ ᱨᱮ ᱡᱟᱹᱥᱛᱤ ᱵᱟᱝ ᱪᱤᱱᱛᱟᱹ ᱡᱟᱹᱨᱩᱲ ᱠᱟᱱᱟ᱾ ᱮᱱᱛᱮ ᱚᱱᱟ ᱤᱛᱟᱹ ᱫᱚ ᱤᱧᱟᱹᱜ ᱵᱟᱝ ᱠᱟᱱᱟ ᱥᱮ ᱟᱢᱟᱜ ᱵᱟᱝ ᱠᱟᱱᱟ, ᱚᱱᱟ ᱤᱛᱟᱹ ᱫᱚ ᱤᱥᱥᱚᱨᱟᱜ ᱠᱟᱱᱟ᱾ ᱤᱥᱥᱚᱨᱮ ᱵᱟᱰᱟᱭᱟ ᱚᱠᱚᱭᱟᱜ ᱢᱚᱱᱮ ᱚᱱᱛᱚᱨ ᱨᱮ ᱟᱢᱮᱢ ᱵᱷᱤᱡᱟᱹᱣ ᱠᱟᱫᱟ ᱥᱮ ᱮᱨ ᱠᱟᱫᱟᱢ ᱥᱮ ᱚᱱᱟ ᱚᱛ ᱨᱮᱢ ᱮᱨ ᱠᱟᱫᱟ, ᱪᱮᱫ ᱞᱮᱠᱟᱛᱮ ᱚᱱᱟ ᱤᱛᱟᱹ ᱩᱱᱤ ᱫᱚ ᱦᱟᱨᱟ ᱦᱚᱪᱚᱭᱟ, ᱮᱠᱮᱱ ᱤᱥᱥᱚᱨᱮ ᱠᱟᱹᱢᱤᱭᱟ ᱚᱱᱟ ᱨᱮᱫᱚ᱾ ᱪᱮᱫ ᱞᱮᱠᱟ ᱱᱚᱰᱮ ᱱᱩᱭ ᱪᱟᱥᱟᱭᱤᱡ ᱦᱚᱲ ᱜᱤᱛᱤᱡ ᱠᱟᱱᱟᱭ, ᱥᱮᱛᱟᱜ ᱨᱮ ᱵᱮᱨᱮᱫ ᱠᱟᱱᱟᱭ, ᱫᱟᱜ ᱫᱩᱞ ᱨᱮᱭᱟᱜ ᱡᱟᱹᱨᱩᱲ ᱦᱮᱱᱟᱜᱼᱟ, ᱚᱱᱟ ᱫᱩᱞ ᱫᱟᱭ, ᱢᱮᱱᱠᱷᱟᱱ ᱤᱛᱟᱹ ᱫᱚ ᱪᱟᱞᱟᱣ ᱠᱟᱛᱮ ᱵᱟᱭ ᱧᱮᱞ ᱫᱟ, ᱮᱱᱛᱮ ᱤᱛᱟᱹ ᱨᱮᱫᱚ ᱵᱷᱚᱨᱥᱟ ᱦᱮᱱᱟᱜ ᱛᱟᱭᱟ᱾ ᱱᱚᱣᱟ ᱟᱵᱚ ᱦᱚᱸ ᱢᱤᱫᱴᱮᱡ ᱥᱤᱫᱽᱫᱷᱟᱱᱛ ᱵᱟᱰᱟᱭ ᱡᱟᱹᱨᱩᱲ ᱠᱟᱱ ᱛᱟᱵᱚᱱᱟ᱾ ᱟᱫᱚᱢ ᱚᱠᱛᱮ ᱨᱮ ᱯᱟᱥᱮᱡ ᱟᱵᱚ ᱵᱚᱱ ᱢᱮᱱᱫᱟ, ᱱᱚᱣᱟ ᱫᱷᱟᱨᱟ ᱛᱮᱵᱚᱱ ᱪᱤᱠᱟ ᱞᱮᱠᱷᱟᱡ ᱦᱚᱲ ᱠᱚ ᱵᱟᱧᱪᱟᱜᱼᱟ, ᱱᱚᱝᱠᱟ ᱞᱮᱠᱟᱛᱮ ᱵᱚᱱ ᱮᱨ ᱞᱮᱠᱷᱟᱡ ᱦᱚᱲ ᱠᱚ ᱵᱟᱧᱪᱟᱜᱼᱟ᱾ ᱵᱟᱝ, ᱪᱮᱫ ᱫᱷᱟᱨᱟ ᱛᱮᱢ ᱮᱨ ᱫᱟ, ᱚᱱᱟ ᱠᱷᱚᱱ ᱵᱟᱹᱲᱛᱤ ᱡᱟᱹᱨᱩᱲ ᱠᱟᱱᱟ ᱪᱮᱫ ᱮᱢ ᱮᱨ ᱫᱟ᱾ ᱡᱩᱫᱤ ᱟᱢᱮᱢ ᱢᱮᱱᱫᱟᱢ, ᱨᱩᱣᱟᱹ ᱦᱚᱲ ᱵᱩᱜᱤᱜ ᱠᱟᱱ ᱠᱚ, ᱟᱢᱮᱢ ᱵᱩᱜᱤᱢ ᱧᱟᱢ ᱠᱟᱜ ᱠᱷᱟᱡ, ᱛᱚᱵᱮ ᱟᱢ ᱫᱚ ᱵᱟᱧᱪᱟᱣᱮᱢ ᱧᱟᱢ ᱠᱟᱫᱟ᱾ ᱡᱩᱫᱤ ᱚᱱᱟ ᱪᱟᱸᱜᱟᱭ ᱨᱮ ᱟᱢ ᱫᱚᱢ ᱢᱮᱱᱫᱟᱢ, ᱱᱚᱣᱟ ᱵᱷᱟᱹᱜᱤ ᱥᱚᱢᱵᱟᱫ ᱠᱟᱱ ᱠᱷᱟᱡ, ᱛᱚᱵᱮ ᱫᱚ ᱵᱷᱩᱞ ᱨᱮ ᱢᱮᱱᱟᱢᱟ᱾ ᱡᱩᱫᱤ ᱦᱟᱦᱟᱲᱟ ᱠᱟᱹᱢᱤᱢ ᱢᱮᱛᱟᱣᱟᱜ ᱠᱟᱱᱟ, ᱵᱷᱟᱹᱜᱤ ᱥᱚᱢᱵᱟᱫ ᱠᱟᱱᱟ, ᱤᱥᱥᱚᱨᱟᱜ ᱤᱛᱟᱹ ᱠᱟᱱᱟ, ᱛᱚᱵᱮ ᱫᱚ ᱵᱷᱩᱞ ᱨᱮ ᱢᱮᱱᱟᱢᱟ᱾ ᱵᱷᱟᱹᱜᱤ ᱥᱚᱢᱵᱟᱫ ᱫᱚ ᱡᱤᱥᱩ ᱵᱟᱵᱚᱛ ᱨᱮ ᱠᱟᱱᱟ, ᱚᱠᱚᱭ ᱫᱚ ᱟᱵᱚᱣᱟᱜ ᱠᱟᱹᱭ ᱜᱷᱟᱹᱴ ᱠᱚ ᱞᱟᱹᱜᱤᱫ ᱠᱨᱩᱥ ᱠᱟᱴ ᱨᱮ ᱫᱟᱲᱮ ᱦᱚᱪᱚᱭᱮᱱᱟ, ᱡᱤᱭᱚᱱᱮ ᱮᱢ ᱠᱮᱫ᱾ ᱟᱫᱚ ᱚᱱᱟ ᱤᱭᱟᱹᱛᱮ ᱫᱮᱞᱟ, ᱵᱷᱟᱹᱜᱤᱭᱟᱜ ᱥᱚᱢᱵᱟᱫ, ᱚᱠᱟᱴᱟᱜ ᱥᱟᱹᱨᱤᱭᱟᱜ ᱵᱷᱟᱹᱜᱤ ᱥᱚᱢᱵᱟᱫ ᱠᱟᱱ, ᱥᱟᱹᱨᱤᱭᱟᱜ ᱤᱛᱟᱹ ᱠᱟᱱ, ᱚᱱᱟ ᱡᱩᱫᱤ ᱵᱚᱱ ᱮᱨᱮᱫ ᱠᱟᱱ ᱠᱷᱟᱡ, ᱛᱚᱵᱮ ᱫᱚ ᱚᱱᱟ ᱨᱮ ᱞᱟᱹᱜᱤᱫ ᱵᱟᱝ ᱪᱤᱱᱛᱟᱹᱭ ᱦᱩᱭᱩᱜᱼᱟ᱾ ᱚᱱᱟ ᱤᱛᱟᱹ ᱫᱚ ᱟᱵᱚ ᱢᱟᱱᱣᱟ ᱠᱚᱣᱟᱜ ᱫᱚ ᱵᱟᱝ ᱠᱟᱱᱟ, ᱤᱥᱥᱚᱨᱟᱜ ᱠᱟᱱᱟ᱾ ᱤᱥᱥᱚᱨ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭ ᱡᱚᱝᱟ, ᱤᱥᱥᱚᱨ ᱴᱷᱮᱱ ᱵᱚᱱ ᱥᱩᱨᱩᱜᱼᱟ ᱟᱨ ᱵᱚᱱ ᱠᱚᱭ ᱡᱚᱝᱟ, ᱡᱮᱢᱚᱱ ᱟᱵᱚᱣᱟᱜ ᱡᱤᱭᱚᱱ ᱨᱮ ᱡᱩᱫᱤ ᱚᱱᱟ ᱤᱛᱟᱹ ᱮᱨ ᱠᱟᱱ ᱠᱷᱟᱡ, ᱚᱱᱟ ᱨᱮᱭᱟᱜ ᱡᱚ ᱵᱟᱦᱟᱜ ᱞᱟᱹᱜᱤᱫ ᱛᱮᱵᱚᱱ ᱠᱚᱭ ᱡᱚᱝᱟ᱾ ᱟᱨ ᱡᱩᱫᱤ ᱟᱵᱚ ᱡᱟᱦᱟᱸᱭ ᱴᱷᱮᱱ ᱵᱚᱱ ᱯᱟᱥᱱᱟᱣ ᱠᱟᱜ ᱠᱷᱟᱡ, ᱵᱷᱟᱜᱮ ᱥᱚᱢᱵᱟᱫ ᱵᱚᱱ ᱞᱟᱹᱭ ᱠᱟᱜ ᱠᱷᱟᱡ, ᱚᱱᱟ ᱞᱟᱹᱜᱤᱫ ᱵᱚᱱ ᱠᱚᱭ ᱡᱚᱝᱟ, ᱡᱮᱢᱚᱱ ᱚᱱᱟ ᱤᱛᱟᱹ ᱩᱱᱠᱩᱣᱟᱜ ᱡᱤᱭᱚᱱ ᱨᱮ ᱡᱮᱢᱚᱱᱮ ᱠᱟᱹᱢᱤ᱾ ᱟᱨ ᱡᱩᱫᱤ ᱱᱤᱛ ᱦᱟᱹᱵᱤᱡ ᱵᱟᱵᱚᱱ ᱮᱨ ᱠᱟᱜ ᱠᱷᱟᱡ, ᱫᱮᱞᱟ, ᱤᱥᱥᱚᱨ ᱟᱵᱚᱭᱮ ᱦᱚᱦᱚ ᱟᱵᱚᱱ ᱠᱟᱱᱟ ᱟᱨᱮ ᱢᱮᱛᱟ ᱵᱚᱱ ᱠᱟᱱᱟ, "ᱢᱟ, ᱟᱢ ᱤᱧ ᱵᱟᱪᱷᱟᱣᱮᱫ ᱢᱮᱭᱟ, ᱟᱢᱟᱜ ᱡᱤᱭᱚᱱ ᱤᱧ ᱵᱚᱫᱚᱞ ᱠᱟᱜ ᱛᱟᱢᱟ, ᱫᱩ ᱪᱟᱞᱟᱜ ᱢᱮ᱾ ᱟᱢ ᱨᱮᱱ ᱜᱟᱛᱮ, ᱟᱢ ᱨᱮᱱ ᱯᱮᱲᱟ ᱦᱚᱲ, ᱟᱢ ᱵᱚᱭᱦᱟ ᱥᱮ ᱟᱢ ᱢᱟᱢᱟ ᱢᱟᱢᱤ, ᱟᱢ ᱪᱟᱪᱟ ᱪᱟᱪᱤ, ᱚᱠᱚᱭ ᱫᱚ ᱱᱤᱛ ᱦᱟᱹᱵᱤᱡ ᱵᱟᱧᱪᱟᱣ ᱵᱟᱠᱚ ᱧᱟᱢ ᱠᱟᱜ, ᱧᱩᱛ ᱨᱮ ᱢᱮᱱᱟᱜ ᱠᱚ, ᱩᱱᱠᱩ ᱞᱟᱹᱭ ᱟᱠᱚ ᱢᱮ᱾" ᱤᱥᱥᱚᱨ ᱟᱵᱚᱭᱮ ᱜᱚᱲᱚ ᱟᱵᱚᱱ ᱢᱟ᱾ ᱫᱮᱞᱟ ᱵᱚᱱ ᱠᱚᱭ ᱡᱚᱝᱟ᱾ ᱥᱚᱱᱚᱛ, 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 ᱥᱟᱱᱟᱢ ᱫᱟᱲᱮᱭᱟᱜ ᱱᱤᱡ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱡᱤᱣᱮᱫ ᱵᱟᱵᱟ, ᱟᱢᱟᱜ ᱠᱟᱛᱷᱟ ᱦᱚᱸ ᱡᱤᱣᱮᱫ ᱜᱮᱭᱟ ᱟᱨ ᱟᱢ ᱦᱚᱸ ᱛᱤᱦᱤᱧ ᱚᱠᱟ ᱠᱚᱞᱮ ᱠᱚᱭᱮᱜ ᱠᱟᱱ, ᱚᱠᱟ ᱠᱚ ᱡᱟᱭᱜᱟ ᱞᱟᱹᱜᱤᱫ, ᱚᱠᱟ ᱠᱚ ᱡᱤᱭᱚᱱ ᱨᱮ ᱵᱷᱟᱹᱜᱤ ᱥᱚᱢᱵᱟᱫ ᱞᱮ ᱯᱟᱥᱱᱟᱣ ᱠᱟᱜ, ᱥᱮ ᱯᱨᱚᱵᱷᱩ ᱫᱟᱨᱟᱠᱟᱱ ᱫᱤᱱ ᱨᱮ ᱵᱷᱟᱹᱜᱤ ᱥᱚᱢᱵᱟᱫ ᱯᱟᱥᱱᱟᱣ ᱞᱟᱹᱜᱤᱫ ᱛᱮ, ᱯᱨᱚᱪᱟᱨ ᱞᱟᱹᱜᱤᱫ ᱛᱮ, ᱥᱮ ᱚᱠᱟᱴᱟᱜ ᱟᱞᱮᱭᱟᱜ ᱡᱤᱭᱚᱱ ᱨᱮ ᱡᱤᱭᱚᱱᱮᱢ ᱵᱚᱫᱚᱞ ᱟᱠᱟᱫ, ᱯᱨᱚᱵᱷᱩ, ᱚᱱᱟ ᱞᱟᱹᱜᱤᱫ ᱛᱮ ᱞᱟᱹᱭ ᱞᱟᱹᱜᱤᱫ ᱞᱮ ᱠᱩᱨᱩᱢᱩᱴᱩᱭᱮᱫ ᱞᱟᱹᱜᱤᱫ, ᱞᱟᱦᱟ ᱥᱮᱡᱚᱜ ᱛᱟᱲᱟᱢ ᱞᱟᱹᱜᱤᱫ ᱞᱮ ᱢᱮᱱᱮᱫ ᱠᱟᱱ, ᱟᱢ ᱯᱨᱚᱵᱷᱩ ᱡᱚᱛᱚ ᱮᱢ ᱥᱟᱯᱲᱟᱣ ᱫᱟ ᱟᱨᱮᱢ ᱜᱚᱲᱚ ᱟᱞᱮ ᱠᱟᱱᱟ᱾ ᱫᱟᱭᱟᱣᱟᱞᱮ ᱢᱮ ᱯᱨᱚᱵᱷᱩ, ᱡᱮᱢᱚᱱ ᱟᱢᱟᱜ ᱡᱤᱣᱮᱫ ᱠᱟᱛᱷᱟ, ᱟᱢᱟᱜ ᱤᱛᱟᱹ ᱮᱨ ᱞᱟᱹᱜᱤᱫ ᱛᱮ ᱥᱟᱱᱟ ᱯᱨᱚᱵᱷᱩ ᱟᱞᱮ ᱴᱷᱮᱡ ᱡᱮᱢᱚᱱ ᱦᱤᱡᱩᱜ, ᱚᱱᱟ ᱥᱟᱱᱟ ᱛᱟᱦᱮᱱ ᱛᱟᱞᱮ᱾ ᱡᱟᱣ ᱦᱤᱞᱳᱜ ᱜᱮ ᱯᱨᱚᱵᱷᱩ ᱟᱢᱟᱜ ᱵᱷᱟᱹᱜᱤ ᱥᱚᱢᱵᱟᱫ ᱞᱮ ᱯᱟᱥᱱᱟᱣ ᱫᱟᱲᱮᱭᱟᱜ, ᱯᱨᱚᱵᱷᱩ ᱟᱢ ᱜᱮ ᱜᱚᱲᱚ ᱟᱞᱮ ᱢᱮ᱾ ᱛᱤᱦᱤᱧ ᱚᱠᱟᱴᱟᱜ ᱟᱢᱟᱜ ᱠᱟᱛᱷᱟ ᱞᱮ ᱟᱸᱡᱚᱢ ᱟᱠᱟᱫ, ᱱᱚᱣᱟᱛᱮ ᱟᱨᱦᱚᱸ ᱵᱟᱹᱲᱛᱤ ᱧᱚᱜ ᱩᱥᱠᱩᱨ ᱞᱮ ᱧᱟᱢ ᱫᱟᱲᱮᱭᱟᱜ᱾ ᱟᱞᱮ ᱠᱚ ᱛᱩᱞᱩᱡ ᱛᱟᱦᱮᱱ ᱢᱮ, ᱜᱚᱲᱚ ᱟᱞᱮ ᱢᱮ ᱯᱨᱚᱵᱷᱩ᱾ ᱟᱞᱮ ᱫᱚ ᱱᱤᱡᱚᱨ ᱜᱮᱭᱟ, ᱪᱮᱫ ᱞᱮᱠᱟᱛᱮ ᱟᱢᱟᱜ ᱥᱟᱱᱟ ᱞᱮᱠᱟᱛᱮ ᱛᱟᱲᱟᱢ ᱦᱩᱭᱩᱜ ᱛᱟᱞᱮᱭᱟ, ᱪᱮᱫ ᱞᱮᱠᱟᱛᱮ ᱯᱨᱚᱵᱷᱩ ᱧᱩᱛ ᱨᱮ ᱢᱮᱱᱟᱜ ᱠᱚ ᱦᱚᱲ ᱢᱟᱨᱥᱟᱞ ᱨᱮ ᱟᱹᱜᱩ ᱠᱚ ᱦᱩᱭᱩᱜᱼᱟ᱾ ᱯᱨᱚᱵᱷᱩ, ᱠᱟᱹᱭᱟᱱ ᱢᱟᱱᱣᱟ ᱵᱟᱧᱪᱟᱣ ᱡᱮᱢᱚᱱ ᱠᱚ ᱧᱟᱢ, ᱚᱱᱟ ᱞᱟᱹᱜᱤᱫ ᱛᱮ ᱠᱩᱨᱩᱢᱩᱴᱩ ᱦᱩᱭᱩᱜᱼᱟ᱾ ᱯᱨᱚᱵᱷᱩ, ᱟᱢ ᱜᱮ ᱫᱟᱭᱟᱣ ᱞᱮᱭᱟᱢ ᱟᱨᱮᱢ ᱜᱚᱲᱚ ᱞᱮᱭᱟ᱾ ᱵᱟᱹᱲᱛᱤ ᱪᱮᱫ ᱤᱧ ᱠᱚᱭᱟ? ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫ ᱠᱟᱱᱟ, ᱠᱚᱭᱮᱫ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱤᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾